ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱮᱛᱚᱦᱚᱵ ᱦᱩᱭᱩᱜ ᱠᱟᱱᱟ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱟᱛᱮᱫ᱾ ᱥᱮᱨᱮᱧ ᱨᱮᱫᱚ ᱢᱮᱱᱟᱜ ᱠᱤᱱᱟ ᱨᱤᱛᱟ ᱵᱟᱥᱠᱮ ᱟᱨ ᱢᱟᱞᱤᱱ ᱵᱟᱥᱠᱮ᱾ ᱟᱸᱡᱚᱢ ᱠᱮᱫ ᱛᱟᱵᱚᱱᱟᱯᱮ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱤᱛᱟ ᱵᱟᱥᱠᱮ ᱟᱨ ᱢᱟᱞᱤᱱ ᱵᱟᱥᱠᱮ᱾ ᱟᱨ ᱢᱤᱫ ᱜᱷᱟᱹᱲᱤᱡ ᱛᱟᱭᱚᱢ ᱟᱸᱡᱚᱢᱟᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱯᱚᱪᱷᱤᱢ ᱵᱚᱨᱫᱷᱚᱢᱟᱱ ᱡᱤᱞᱟᱹ ᱨᱮᱭᱟᱜ ᱫᱩᱨᱜᱟᱯᱩᱨ ᱵᱮᱥᱚᱨᱠᱟᱨᱤ ᱢᱮᱰᱤᱠᱮᱞ ᱠᱚᱞᱮᱡᱽ ᱨᱮ ᱰᱟᱠᱛᱟᱨᱤ ᱯᱟᱹᱴᱷᱩᱣᱟᱹ ᱠᱩᱲᱤ ᱜᱤᱫᱽᱨᱟᱹ ᱵᱷᱚᱨᱚᱢ ᱱᱟᱥᱟᱣ ᱜᱷᱚᱴᱚᱱ ᱨᱮ ᱯᱩᱞᱤᱥ ᱫᱚ ᱯᱮ ᱦᱚᱲ ᱠᱚ ᱮᱨᱮᱥᱴ ᱟᱠᱟᱫ ᱠᱚᱣᱟ᱾ ᱢᱳᱵᱟᱭᱤᱞ ᱴᱟᱣᱟᱨ ᱞᱳᱠᱮᱥᱚᱱ ᱴᱨᱮᱠ ᱠᱟᱛᱮ ᱩᱱᱠᱩ ᱫᱚᱠᱚ ᱥᱟᱵ ᱠᱮᱫ ᱠᱚᱣᱟ᱾ ᱩᱱᱠᱩ ᱫᱚ ᱥᱟᱱᱟᱢ ᱠᱚᱜᱮ ᱵᱤᱡᱽᱨᱟ ᱟᱛᱳ ᱨᱤᱱ ᱠᱟᱱᱟ ᱠᱚ ᱟᱨ ᱯᱩᱞᱤᱥ ᱫᱚ ᱛᱮᱦᱮᱧ ᱜᱮ ᱩᱱᱠᱩ ᱠᱳᱨᱴ ᱨᱮᱠᱚ ᱥᱟᱢᱟᱝ ᱞᱮᱫ ᱠᱚᱣᱟ᱾ ᱢᱟᱱᱚᱛᱟᱱ ᱵᱤᱪᱟᱹᱨᱤᱭᱟᱹ ᱫᱚ ᱥᱟᱵ ᱟᱠᱟᱱ ᱚᱯᱩ ᱵᱟᱣᱨᱤ, ᱯᱷᱤᱨᱫᱳᱥ ᱥᱮᱠᱷ ᱟᱨ ᱥᱮᱠᱷ ᱨᱮᱡᱟᱩᱫᱫᱤᱱ ᱛᱟᱠᱚ ᱫᱚ 10 ᱢᱟᱦᱟ ᱞᱟᱹᱜᱤᱫ ᱯᱩᱞᱤᱥ ᱦᱮᱯᱟᱡᱚᱛ ᱮ ᱦᱩᱠᱩᱢ ᱟᱠᱟᱫᱼᱟ᱾ ᱯᱷᱚᱨᱮᱱᱥᱤᱠ ᱫᱚᱞ ᱫᱚ ᱛᱮᱦᱮᱧ ᱜᱮ ᱵᱮᱜᱷᱚᱴᱚᱱ ᱴᱷᱟᱶ ᱠᱷᱚᱱ ᱱᱚᱢᱩᱱᱟ ᱠᱚ ᱦᱟᱛᱟᱣ ᱟᱠᱟᱫᱼᱟ᱾ ᱟᱥᱟᱱᱥᱳᱞ ᱫᱩᱨᱜᱟᱯᱩᱨ ᱯᱩᱞᱤᱥ ᱠᱚᱢᱤᱥᱚᱱᱟᱨᱮᱴ ᱨᱤᱱᱤᱡ ᱰᱮᱯᱩᱴᱤ ᱠᱚᱢᱤᱥᱚᱱᱟᱨ ᱢᱟᱱᱚᱛᱟᱱ ᱚᱵᱷᱤᱥᱮᱠ ᱜᱩᱯᱛᱟᱭ ᱞᱟᱹᱭ ᱟᱠᱟᱫᱼᱟ ᱡᱮ ᱡᱷᱚᱛᱚᱢ ᱯᱟᱦᱴᱟ ᱛᱩᱱᱠᱷᱤ ᱛᱚᱞᱟᱥ ᱠᱟᱛᱮ ᱧᱮᱞ ᱦᱩᱭᱩᱜ ᱠᱟᱱᱟ᱾ ᱚᱱᱟ ᱜᱷᱚᱴᱚᱱ ᱨᱮ ᱡᱚᱯᱲᱟᱣ ᱢᱮᱱᱟᱜ ᱠᱚ ᱮᱴᱟᱜ ᱠᱚᱦᱚᱸ ᱯᱩᱞᱤᱥ ᱫᱚᱠᱚ ᱪᱤᱭᱟᱹ ᱟᱠᱟᱫ ᱠᱚᱣᱟ᱾ ᱯᱩᱞᱤᱥ ᱫᱚ ᱩᱱᱠᱩ ᱦᱚᱸᱠᱚ ᱯᱟᱸᱡᱟᱭᱮᱫ ᱠᱚᱣᱟ᱾ ᱩᱱᱤ ᱠᱩᱲᱤ ᱜᱤᱫᱽᱨᱟᱹ ᱡᱟᱦᱟᱸᱭ ᱥᱟᱞᱟᱜ ᱠᱚᱞᱮᱡᱽ ᱠᱮᱢᱯᱟᱥ ᱵᱟᱦᱨᱮ ᱨᱮᱭ ᱪᱟᱞᱟᱣ ᱞᱮᱱᱟ, ᱦᱚᱞᱟᱱᱚᱜ ᱩᱱᱤ ᱯᱟᱹᱴᱷᱩᱣᱟᱹ ᱠᱚᱲᱟ ᱜᱤᱫᱽᱨᱟᱹ ᱦᱚᱸ ᱯᱩᱞᱤᱥ ᱫᱚᱠᱚ ᱟᱠᱚᱴ ᱟᱠᱟᱫᱮᱭᱟ᱾ ᱯᱟᱨᱚᱢᱮᱱ ᱡᱟᱹᱨᱩᱢ ᱢᱟᱦᱟ ᱢᱮᱱᱮᱠ ᱥᱩᱠᱩᱞᱵᱟᱨ ᱦᱤᱞᱳᱜ ᱧᱤᱫᱟᱹ ᱩᱱᱤ ᱯᱟᱹᱴᱷᱩᱣᱟᱹ ᱠᱚᱲᱟ ᱥᱟᱞᱟᱜ ᱜᱮ ᱠᱮᱢᱯᱟᱥ ᱵᱟᱦᱨᱮ ᱛᱮᱭ ᱪᱟᱞᱟᱣ ᱞᱮᱱᱟ᱾ ᱵᱮᱜᱷᱚᱴᱚᱱ ᱴᱷᱟᱶ ᱥᱟᱶ ᱥᱟᱶᱛᱮ ᱥᱩᱨ ᱥᱩᱯᱩᱨ ᱮᱞᱟᱠᱟ ᱨᱮ ᱰᱨᱳᱱ ᱚᱴᱟᱝ ᱠᱟᱛᱮ ᱱᱚᱡᱚᱨᱫᱟᱨᱤ ᱪᱟᱞᱟᱜ ᱠᱟᱱᱟ᱾ ᱥᱩᱨ ᱥᱩᱯᱩᱨ ᱮᱴᱟᱜ ᱟᱹᱛᱩ ᱠᱚᱨᱮ ᱦᱚᱸ ᱠᱷᱚᱡᱽ ᱛᱚᱞᱟᱥ ᱫᱚ ᱛᱚᱸᱜᱮ ᱢᱮᱱᱟᱜᱼᱟ᱾ ᱮᱠᱡᱤᱠᱤᱭᱩᱴᱤᱵᱷ ᱢᱮᱡᱤᱥᱴᱨᱮᱴ ᱫᱚ ᱱᱮ ᱢᱩᱫᱽ ᱨᱮᱜᱮ ᱩᱱᱤ ᱠᱩᱲᱤ ᱜᱤᱫᱽᱨᱟᱹ ᱦᱟᱜ ᱩᱠᱩ ᱫᱟᱱᱟᱝ ᱡᱚᱵᱟᱱᱵᱚᱱᱫᱤ ᱦᱟᱛᱟᱣ ᱟᱠᱟᱫ ᱛᱟᱭᱟ᱾ ᱫᱩᱥᱤ ᱠᱚᱣᱟᱜ ᱟᱹᱰᱤ ᱠᱚᱴᱟ ᱥᱟᱥᱮᱛ ᱨᱮᱭᱟᱜ ᱫᱟᱹᱵᱤ ᱛᱮ ᱵᱤᱡᱮᱯᱤ ᱫᱚ ᱛᱮᱦᱮᱧ ᱫᱩᱨᱜᱟᱯᱩᱨ ᱯᱤᱭᱟᱞᱤ ᱠᱟᱞᱤ ᱢᱚᱱᱫᱤᱨ ᱥᱟᱢᱟᱝ ᱡᱤᱴᱤ ᱨᱳᱰ ᱨᱮ ᱚᱵᱚᱥᱛᱷᱟᱱ ᱵᱤᱠᱷᱳᱵ ᱟᱨ ᱚᱵᱚᱨᱳᱫᱷ ᱠᱟᱹᱢᱤᱦᱚᱨᱟ ᱠᱚ ᱥᱟᱯᱲᱟᱣ ᱞᱮᱫᱼᱟ᱾ ᱢᱟᱱᱚᱛᱤᱭᱟᱹ ᱞᱚᱠᱮᱴ ᱪᱚᱴᱴᱳᱯᱟᱫᱷᱭᱟᱭ ᱚᱸᱰᱮ ᱥᱮᱴᱮᱨ ᱮ ᱛᱟᱦᱮᱸ ᱠᱟᱱᱟ᱾ ᱠᱚᱝᱜᱨᱮᱥ ᱦᱚᱸ ᱮᱱᱴᱤᱯᱤᱮᱥ ᱛᱷᱟᱱᱟ ᱜᱷᱮᱨᱟᱣ ᱠᱟᱹᱢᱤᱦᱚᱨᱟ ᱠᱚ ᱥᱟᱯᱲᱟᱣ ᱟᱠᱟᱫᱼᱟ᱾ ᱡᱟᱹᱛᱤᱭᱟᱹᱨᱤ ᱛᱤᱨᱞᱟᱹ ᱠᱚᱢᱤᱥᱚᱱ ᱦᱚᱸ ᱫᱩᱨᱜᱟᱯᱩᱨ ᱨᱮᱭᱟᱜ ᱚᱱᱟ ᱜᱷᱚᱴᱚᱱ ᱨᱮ ᱟᱠᱚ ᱛᱮᱜᱮ ᱯᱟᱹᱣᱲᱤ ᱠᱚ ᱦᱟᱛᱟᱣ ᱟᱠᱟᱫᱼᱟ᱾ ᱠᱚᱢᱤᱥᱚᱱ ᱨᱤᱱᱤᱡ ᱪᱮᱭᱟᱨᱯᱟᱨᱥᱚᱱ ᱢᱟᱱᱚᱛᱤᱭᱟᱹ ᱵᱤᱡᱚᱭᱟ ᱨᱟᱦᱟᱛᱠᱚᱨ ᱫᱚ ᱯᱚᱱᱚᱛ ᱯᱩᱞᱤᱥ ᱨᱤᱱᱤᱡ ᱰᱟᱭᱨᱮᱠᱴᱚᱨ ᱡᱮᱱᱟᱨᱮᱞ ᱪᱤᱴᱷᱤ ᱚᱞ ᱠᱟᱛᱮ ᱫᱩᱥᱤ ᱠᱚ ᱟᱹᱰᱤ ᱞᱚᱜᱚᱱ ᱢᱟᱪᱷᱟ ᱮᱨᱮᱥᱴ ᱥᱟᱶᱛᱮ ᱤᱱᱠᱩᱭᱟᱨᱤ ᱫᱟᱹᱵᱤ ᱟᱠᱟᱫᱼᱟ᱾ ᱚᱱᱟ ᱱᱤᱭᱟᱹ ᱪᱮᱫ ᱵᱮᱵᱚᱥᱛᱷᱟ ᱠᱚ ᱦᱟᱛᱟᱣ ᱮᱱᱟ, ᱚᱱᱟ ᱦᱚᱸ 5 ᱢᱟᱦᱟ ᱵᱷᱤᱛᱨᱤ ᱛᱮ ᱵᱟᱲᱟᱭ ᱦᱚᱪᱚ ᱞᱟᱹᱜᱤᱫ ᱛᱮᱦᱚᱸ ᱞᱟᱹᱭ ᱟᱠᱟᱱᱟ᱾ ᱦᱚᱞᱟ ᱜᱮ ᱡᱟᱹᱛᱤᱭᱟᱹᱨᱤ ᱛᱤᱨᱞᱟᱹ ᱠᱚᱢᱤᱥᱚᱱ ᱨᱤᱱᱤᱡ ᱥᱚᱦᱮᱫ ᱢᱟᱱᱚᱛᱤᱭᱟᱹ ᱚᱨᱪᱚᱱᱟ ᱢᱚᱡᱩᱢᱫᱟᱨ ᱫᱚ ᱫᱩᱨᱜᱟᱯᱩᱨ ᱨᱮ ᱪᱟᱞᱟᱣ ᱠᱟᱛᱮ ᱱᱟᱦᱟᱪᱟᱨ ᱟᱠᱟᱱᱮ ᱠᱩᱲᱤ ᱜᱤᱫᱽᱨᱟᱹ ᱥᱟᱞᱟᱜ ᱮ ᱧᱟᱯᱟᱢ ᱟᱠᱟᱱᱟ᱾ ᱩᱲᱤᱥᱥᱟ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱟᱱ ᱢᱳᱦᱚᱱ ᱪᱚᱨᱚᱱ ᱢᱟᱹᱡᱷᱤ ᱫᱚ ᱚᱱᱟ ᱜᱷᱚᱴᱚᱱ ᱨᱮ ᱠᱟᱹᱦᱤᱥ ᱵᱮᱡᱟᱨ ᱮ ᱥᱚᱫᱚᱨ ᱟᱠᱟᱫᱼᱟ᱾ ᱩᱱᱤ ᱫᱚ ᱥᱳᱥᱟᱞ ᱢᱤᱰᱤᱭᱟ ᱨᱮ ᱚᱱᱟ ᱜᱷᱚᱴᱚᱱ ᱨᱮᱭᱟᱜ ᱡᱚᱛᱷᱟᱛ ᱤᱱᱠᱩᱭᱟᱨᱤ ᱠᱟᱛᱮ ᱫᱩᱥᱤ ᱠᱚᱣᱟᱜ ᱠᱚᱰᱨᱟ ᱥᱟᱥᱮᱛ ᱮ ᱫᱟᱹᱵᱤ ᱟᱠᱟᱫᱼᱟ᱾ ᱯᱚᱪᱷᱤᱢ ᱵᱟᱝᱞᱟ ᱥᱚᱨᱠᱟᱨ ᱥᱟᱞᱟᱜ ᱩᱰᱤᱥᱟ ᱨᱤᱱ ᱚᱯᱷᱤᱥᱟᱨ ᱠᱚᱦᱚᱸ ᱡᱳᱜᱟᱡᱳᱜᱽ ᱠᱚ ᱫᱚᱦᱚᱭ ᱢᱟ ᱢᱮᱱᱛᱮ ᱦᱚᱸ ᱢᱩᱠᱷᱭᱚᱢᱚᱱᱛᱨᱤ ᱢᱟᱱᱚᱛᱟᱱ ᱢᱳᱦᱚᱱ ᱪᱚᱨᱚᱱ ᱢᱟᱹᱡᱷᱤ ᱫᱚᱭ ᱦᱩᱠᱩᱢ ᱟᱠᱟᱫ ᱠᱚᱣᱟ᱾ ᱚᱵᱷᱚᱭᱟ ᱢᱚᱧᱪᱚ ᱨᱤᱱ ᱥᱚᱦᱮᱫ ᱠᱚᱦᱚᱸ ᱛᱮᱦᱮᱧ ᱫᱩᱨᱜᱟᱯᱩᱨ ᱛᱮᱠᱚ ᱪᱟᱞᱟᱣ ᱟᱠᱟᱱᱟ᱾ ᱢᱚᱧᱪᱚ ᱯᱟᱦᱴᱟ ᱠᱷᱚᱱ ᱚᱱᱟ ᱜᱷᱚᱴᱚᱱ ᱨᱮᱭᱟᱜ ᱟᱹᱰᱤ ᱟᱸᱴ ᱠᱚ ᱱᱤᱱᱫᱟᱹ ᱟᱠᱟᱫᱼᱟ᱾ ᱱᱚᱛᱮ ᱵᱮᱥᱚᱨᱠᱟᱨᱤ ᱢᱮᱰᱤᱠᱮᱞ ᱠᱚᱞᱮᱡᱽ ᱠᱚᱣᱟᱜ ᱦᱚᱸ ᱯᱟᱹᱴᱷᱩᱣᱟᱹ ᱠᱩᱲᱤ ᱜᱤᱫᱽᱨᱟᱹ ᱠᱚ ᱪᱮᱛᱟᱱ ᱨᱮ ᱟᱨᱦᱚᱸ ᱵᱟᱹᱲᱛᱤ ᱢᱮᱫ ᱞᱩᱛᱩᱨ ᱮᱢ ᱞᱟᱹᱠᱛᱤ ᱠᱟᱱ ᱛᱟᱠᱚᱣᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱭ ᱟᱠᱟᱫᱼᱟ᱾ ᱩᱛᱛᱚᱨ ᱵᱚᱝᱜᱚ ᱢᱚᱦᱰᱟᱜ ᱢᱟᱲᱟᱝ ᱠᱳᱞᱠᱟᱛᱟ ᱩᱰᱟᱹᱱ ᱜᱷᱟᱹᱴᱤ ᱨᱮ ᱩᱱᱤ ᱫᱚ ᱠᱷᱚᱵᱚᱨᱤᱭᱟᱹ ᱠᱚ ᱥᱟᱞᱟᱜ ᱮ ᱨᱚᱯᱚᱲ ᱠᱟᱱ ᱛᱟᱦᱮᱸᱫ᱾ ᱩᱱᱤ ᱫᱚ ᱚᱱᱟ ᱜᱷᱚᱴᱚᱱ ᱨᱮ ᱟᱹᱰᱤ ᱫᱩᱠ ᱮ ᱥᱚᱫᱚᱨ ᱟᱠᱟᱫᱼᱟ᱾ ᱟᱹᱰᱤ ᱠᱚᱰᱨᱟ ᱯᱟᱹᱣᱲᱤ ᱦᱟᱛᱟᱣ ᱞᱟᱹᱜᱤᱫ ᱛᱮ ᱩᱱᱤ ᱫᱚ ᱯᱩᱞᱤᱥ ᱥᱟᱥᱚᱱ ᱛᱟᱹᱨᱤ ᱦᱩᱠᱩᱢ ᱟᱠᱟᱫ ᱠᱚᱣᱟ᱾ ᱛᱚᱵᱮ ᱧᱤᱫᱟᱹ ᱵᱮᱲᱟ ᱩᱱᱤ ᱯᱟᱹᱴᱷᱩᱣᱟᱹ ᱠᱩᱲᱤ ᱜᱤᱫᱽᱨᱟᱹ ᱪᱮᱫᱟᱜ ᱵᱟᱦᱨᱮ ᱚᱰᱚᱠ ᱞᱮᱱᱟ, ᱚᱱᱟ ᱱᱤᱭᱮ ᱦᱚᱸ ᱩᱱᱤ ᱫᱚ ᱠᱩᱠᱞᱤ ᱨᱟᱠᱟᱵ ᱟᱠᱟᱫᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱟᱨᱦᱚᱸ ᱩᱛᱛᱚᱨ ᱵᱚᱝᱜᱚ ᱛᱮᱭ ᱪᱟᱞᱟᱣ ᱮᱱᱟ᱾ ᱦᱟᱥᱤᱢᱟᱨᱟ ᱨᱮᱭᱟᱜ ᱥᱟᱥᱚᱱ ᱛᱟᱹᱨᱤ ᱫᱩᱯᱩᱲᱩᱵ ᱢᱩᱪᱟᱹᱫ ᱠᱟᱛᱮ ᱜᱮ ᱩᱱᱤ ᱫᱚ ᱫᱟᱨᱡᱤᱞᱤᱝ ᱮ ᱥᱮᱱᱚᱜᱼᱟ᱾ ᱫᱟᱨᱟᱭ ᱠᱟᱱ ᱥᱟᱹᱜᱩᱱ ᱢᱟᱦᱟ ᱢᱮᱱᱮᱠ ᱵᱩᱫᱷᱵᱟᱨ ᱦᱤᱞᱚᱜ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱠᱳᱞᱠᱟᱛᱟᱭ ᱨᱩᱣᱟᱹᱲᱟ᱾ ᱞᱟᱹᱭ ᱛᱚᱨᱟ ᱜᱟᱱᱚᱜᱼᱟ ᱡᱮ ᱪᱟᱞᱟᱣᱮᱱ ᱚᱛᱮ ᱢᱟᱦᱟ ᱢᱮᱱᱮᱠ ᱥᱳᱢᱵᱟᱨ ᱦᱤᱞᱚᱜ ᱜᱮ ᱩᱱᱤ ᱫᱚ ᱩᱛᱛᱚᱨ ᱵᱚᱝᱜᱚᱭ ᱪᱟᱞᱟᱣ ᱞᱮᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱩᱛᱛᱚᱨ ᱵᱚᱝᱜᱚ ᱨᱮ ᱵᱟᱱ ᱟᱨ ᱚᱫᱽᱨᱟᱣ ᱛᱮ ᱠᱷᱚᱛᱤ ᱟᱠᱟᱱ ᱮᱞᱟᱠᱟ ᱨᱮ ᱛᱨᱟᱱ ᱥᱟᱢᱟᱜᱽᱨᱤ ᱥᱟᱨᱵᱷᱟᱨ ᱞᱟᱹᱜᱤᱫ ᱛᱮ ᱟᱨᱦᱚᱸ ᱵᱟᱹᱲᱛᱤ 46 ᱜᱚᱴᱟᱝ ᱥᱩᱯᱷᱚᱞ ᱵᱟᱝᱞᱟ ᱥᱴᱚᱞ ᱠᱚ ᱪᱟᱹᱞᱩ ᱠᱮᱫᱼᱟ᱾ 146 ᱜᱚᱴᱟᱝ ᱢᱳᱵᱟᱭᱤᱞ ᱥᱩᱯᱷᱚᱞ ᱵᱟᱝᱞᱟ ᱥᱴᱚᱞ ᱠᱷᱚᱱ ᱮᱞᱟᱠᱟ ᱨᱤᱱ ᱢᱟᱱᱣᱟ ᱠᱚ ᱞᱟᱹᱠᱛᱤᱭᱟᱱ ᱛᱨᱟᱱ ᱥᱟᱢᱟᱜᱽᱨᱤ ᱵᱤᱨᱞᱤ ᱦᱩᱭᱩᱜ ᱠᱟᱱᱟ᱾ ᱯᱚᱱᱚᱛ ᱪᱟᱥᱵᱟᱥ ᱰᱤᱯᱟᱨᱴ ᱯᱟᱦᱴᱟ ᱠᱷᱚᱱ ᱱᱮ ᱢᱩᱫᱽ ᱨᱮᱜᱮ ᱠᱷᱚᱛᱤ ᱟᱠᱟᱱ ᱪᱟᱹᱥᱤ ᱠᱚᱣᱟᱜ ᱛᱤᱨᱮ 1 ᱠᱳᱴᱤ 23 ᱞᱟᱠᱷ ᱴᱟᱠᱟ ᱨᱮᱭᱟᱜ ᱢᱟᱹᱥᱨᱤ ᱫᱟᱹᱞ, ᱡᱚᱱᱚᱲᱟ ᱟᱨ ᱛᱩᱲᱤ ᱪᱟᱥ ᱞᱟᱹᱜᱤᱫ ᱛᱮ ᱮᱢ ᱟᱠᱟᱫ ᱠᱚᱣᱟ᱾ ᱵᱤᱦᱟᱨ ᱯᱚᱱᱚᱛ ᱵᱤᱫᱷᱟᱱ ᱥᱚᱵᱷᱟ ᱵᱟᱪᱷᱱᱟᱣ ᱞᱟᱹᱜᱤᱫ ᱛᱮ ᱮᱱᱰᱤᱮ ᱫᱚ ᱛᱮᱦᱮᱧ ᱜᱩᱴ ᱨᱮ ᱥᱮᱞᱮᱫ ᱢᱮᱱᱟᱜ ᱠᱚ ᱫᱚᱞ ᱠᱚᱣᱟᱜ ᱴᱷᱟᱶ ᱦᱟᱹᱴᱤᱧ ᱠᱚ ᱪᱩᱲᱟᱹᱣᱱᱟ ᱫᱟᱲᱮᱭᱟᱜᱼᱟ᱾ ᱵᱤᱡᱮᱯᱤ, ᱡᱚᱱᱚᱛᱟ ᱫᱚᱞ ᱤᱭᱩᱱᱟᱭᱴᱮᱰ, ᱞᱳᱠ ᱥᱚᱠᱛᱤ ᱯᱟᱨᱴᱤ ᱨᱟᱢᱵᱤᱞᱟᱥ, ᱦᱤᱱᱫᱩᱥᱛᱟᱱᱤ ᱟᱣᱟᱢ ᱢᱳᱨᱪᱟ ᱟᱨ ᱨᱟᱥᱴᱨᱤᱭᱚ ᱞᱳᱠ ᱢᱳᱨᱪᱟ ᱨᱤᱱ ᱞᱟᱯᱷᱟᱝ ᱛᱷᱚᱠ ᱞᱤᱰᱟᱨ ᱠᱚᱫᱚ ᱴᱷᱟᱶ ᱦᱟᱹᱴᱤᱧ ᱪᱩᱲᱟᱹᱣᱱᱟ ᱞᱟᱹᱜᱤᱫ ᱛᱮ ᱫᱤᱞᱞᱤ ᱨᱮ ᱢᱮᱱᱟᱜ ᱠᱚᱣᱟ᱾ ᱫᱩᱯᱲᱩᱵ ᱛᱟᱭᱚᱢ ᱛᱮᱦᱮᱧ ᱜᱮ ᱴᱷᱟᱶ ᱦᱟᱹᱴᱤᱧ ᱵᱟᱵᱚᱫ ᱛᱮ ᱪᱩᱲᱟᱹᱣᱱᱟ ᱴᱷᱟᱲᱚ ᱜᱚᱴᱟ ᱦᱩᱭ ᱫᱟᱲᱮᱭᱟᱜᱼᱟ᱾ ᱵᱤᱨᱳᱫᱷᱤ ᱢᱟᱦᱟᱡᱳᱴ ᱦᱚᱸ ᱴᱷᱟᱶ ᱦᱟᱹᱴᱤᱧ ᱪᱩᱲᱟᱹᱣᱱᱟ ᱞᱟᱹᱜᱤᱫ ᱛᱮᱠᱚ ᱪᱷᱩᱴᱟᱹᱣ ᱟᱠᱟᱱᱟ᱾ ᱢᱟᱱᱚᱛᱟᱱ ᱢᱩᱠᱮᱥ ᱥᱟᱦᱟᱱᱤᱭᱟᱜ ᱵᱤᱠᱟᱥᱥᱤᱞ ᱤᱱᱥᱟᱱ ᱯᱟᱨᱴᱤ ᱟᱨᱦᱚᱸ ᱛᱤᱱᱤᱱ ᱜᱟᱱ ᱴᱷᱟᱶ ᱠᱚ ᱫᱟᱹᱵᱤ ᱟᱠᱟᱫ ᱠᱷᱟᱹᱛᱤᱨ ᱛᱮ ᱠᱚᱝᱜᱨᱮᱥ ᱯᱟᱦᱴᱟ ᱠᱷᱚᱱ ᱠᱚ ᱵᱤᱨᱩᱫᱷ ᱟᱠᱟᱫᱼᱟ᱾ ᱢᱟᱱᱚᱛᱟᱱ ᱥᱟᱦᱟᱱᱤ ᱫᱚ ᱩᱯᱚᱢᱩᱠᱷᱭᱚᱢᱚᱱᱛᱨᱤ ᱦᱩᱫᱟᱹ ᱞᱟᱹᱜᱤᱫ ᱛᱮᱭ ᱫᱟᱹᱵᱤ ᱟᱠᱟᱫᱼᱟ ᱢᱮᱱᱛᱮ ᱦᱚᱸ ᱵᱟᱰᱟᱭ ᱟᱠᱟᱱᱟ᱾ ᱴᱷᱟᱶ ᱦᱟᱹᱴᱤᱧ ᱟᱹᱣᱨᱤ ᱪᱩᱲᱟᱹᱣᱱᱟ ᱠᱷᱟᱹᱛᱤᱨ ᱛᱮ ᱠᱚᱸᱭᱮ ᱜᱟᱛᱟᱠ ᱢᱮᱱᱮᱠ ᱵᱟᱢᱯᱷᱨᱚᱱᱴ ᱦᱚᱸ ᱵᱟᱝ ᱠᱩᱥᱤ ᱠᱚ ᱥᱚᱫᱚᱨ ᱟᱠᱟᱫᱼᱟ᱾ ᱮᱯᱮᱨᱦᱮᱸᱰᱮᱡ ᱥᱟᱦᱟ ᱞᱟᱹᱜᱤᱫ ᱛᱮ ᱟᱨᱡᱮᱰᱤ ᱟᱨ ᱠᱚᱝᱜᱨᱮᱥ ᱫᱚ ᱡᱩᱫᱟᱹ ᱡᱩᱫᱟᱹ ᱠᱤᱱ ᱫᱩᱯᱲᱩᱵ ᱠᱟᱱᱟ᱾ ᱛᱮᱦᱮᱧ ᱟᱨᱡᱮᱰᱤ ᱞᱤᱰᱟᱨ ᱢᱟᱱᱚᱛᱟᱱ ᱛᱮᱡᱚᱥᱣᱤ ᱡᱟᱫᱚᱵ ᱫᱚ ᱱᱟᱣᱟ ᱫᱤᱞᱞᱤ ᱨᱮ ᱠᱚᱝᱜᱨᱮᱥ ᱞᱤᱰᱟᱨ ᱢᱟᱱᱚᱛᱟᱱ ᱨᱟᱦᱩᱞ ᱜᱟᱱᱫᱷᱤ ᱥᱟᱞᱟᱜ ᱮ ᱧᱟᱯᱟᱢ ᱫᱟᱲᱮᱭᱟᱜᱼᱟ ᱢᱮᱱᱛᱮ ᱵᱟᱲᱟᱭ ᱟᱠᱟᱱᱟ᱾ ᱟᱨᱡᱮᱰᱤ ᱨᱤᱱᱤᱡ ᱵᱷᱟᱨᱚᱛ ᱡᱟᱠᱟᱛ ᱯᱟᱨᱥᱮᱛ ᱢᱟᱱᱚᱛᱟᱱ ᱞᱟᱞᱩ ᱯᱨᱚᱥᱟᱫᱽ ᱡᱟᱫᱚᱵ ᱫᱚ ᱦᱚᱞᱟ ᱜᱮ ᱚᱱᱟ ᱵᱟᱵᱚᱛ ᱛᱮ ᱢᱤᱫ ᱫᱩᱯᱲᱩᱵ ᱨᱮ ᱥᱮᱞᱮᱫ ᱞᱮᱱᱟ᱾ ᱫᱤᱞᱞᱤ ᱨᱮ ᱦᱩᱭᱩᱜ ᱠᱟᱱ ᱫᱚᱥᱟᱨ ᱢᱚᱬᱮ ᱢᱟᱦᱟᱨᱤ ᱴᱮᱥᱴ ᱠᱨᱤᱠᱮᱴ ᱨᱮ ᱛᱮᱦᱮᱧ ᱛᱮᱥᱟᱨ ᱢᱟᱦᱟ ᱨᱮ ᱵᱷᱟᱨᱚᱛ ᱫᱚ ᱳᱭᱮᱥᱴ ᱤᱱᱰᱤᱡᱽ ᱮ ᱯᱷᱚᱞᱚᱱ ᱦᱚᱪᱚ ᱠᱮᱫᱮᱭᱟ᱾ ᱳᱭᱮᱥᱴ ᱤᱱᱰᱤᱡᱟᱜ ᱯᱩᱭᱞᱩ ᱯᱟᱹᱨᱤ ᱫᱚ ᱛᱮᱦᱮᱧ ᱛᱤᱠᱤᱱ ᱛᱟᱭᱚᱢ ᱜᱮ ᱡᱷᱚᱛᱚᱢ ᱣᱤᱠᱮᱴ ᱯᱩᱪᱩᱡ 248 ᱨᱟᱱ ᱨᱮ ᱢᱩᱪᱟᱹᱫ ᱮᱱ ᱛᱟᱠᱚᱣᱟ᱾ ᱵᱷᱟᱨᱚᱛ ᱯᱟᱦᱴᱟ ᱨᱮ ᱵᱳᱞᱟᱨ ᱠᱩᱞᱫᱤᱯ ᱡᱟᱫᱚᱵ ᱫᱚ ᱢᱚᱬᱮ ᱜᱚᱴᱟᱝ ᱣᱤᱠᱮᱴ ᱮ ᱦᱟᱢᱮᱴ ᱟᱠᱟᱫᱼᱟ᱾ 270 ᱨᱟᱱ ᱨᱮ ᱛᱟᱭᱚᱢ ᱛᱟᱦᱮᱸ ᱠᱟᱛᱮ ᱳᱭᱮᱥᱴ ᱤᱱᱰᱤᱡᱽ ᱫᱚ ᱫᱚᱥᱟᱨ ᱯᱟᱹᱨᱤ ᱨᱮ ᱢᱩᱪᱟᱹᱫ ᱧᱟᱢ ᱠᱷᱚᱵᱚᱨ ᱚᱱᱩᱥᱟᱨ 2 ᱣᱤᱠᱮᱴ ᱯᱩᱪᱩᱡ 173 ᱠᱚ ᱨᱟᱱ ᱟᱠᱟᱫᱼᱟ᱾ ᱱᱚᱛᱮ ᱛᱤᱨᱞᱟᱹ ᱠᱚᱣᱟᱜ ᱢᱤᱫ ᱢᱟᱦᱟᱨᱤ ᱫᱮᱥ ᱫᱤᱥᱚᱢ ᱠᱨᱤᱠᱮᱴ ᱡᱮᱜᱮᱛ ᱠᱟᱯ ᱨᱮ ᱛᱮᱦᱮᱧ ᱫᱚ ᱵᱷᱟᱨᱚᱛ ᱟᱨ ᱚᱥᱴᱨᱮᱞᱤᱭᱟ ᱠᱤᱱ ᱥᱟᱢᱟᱝ ᱫᱟᱯᱨᱟᱢ ᱟᱠᱟᱱᱟ᱾ ᱵᱤᱥᱟᱠᱷᱟᱯᱚᱛᱛᱚᱱᱚᱢ ᱨᱮ ᱦᱩᱭᱩᱜ ᱠᱟᱱ ᱠᱷᱮᱞᱳᱰ ᱨᱮ ᱢᱩᱪᱟᱹᱫ ᱧᱟᱢ ᱠᱷᱚᱵᱚᱨ ᱚᱱᱩᱥᱟᱨ ᱵᱷᱟᱨᱚᱛ ᱫᱚ 43 ᱳᱵᱷᱟᱨ ᱨᱮ 4 ᱣᱤᱠᱮᱴ ᱯᱩᱪᱩᱡ 294 ᱠᱚ ᱨᱟᱱ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚ ᱮᱛᱚᱦᱚᱵᱚᱜ ᱠᱟᱱᱟ ᱟᱸᱡᱚᱢᱤᱭᱟᱹ ᱟᱠᱷᱲᱟ᱾ ᱥᱩᱵᱩᱫᱤᱭᱟᱹ ᱟᱸᱡᱚᱢᱤᱭᱟᱹ ᱠᱚ, ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱢᱟ ᱫᱩᱞᱟᱹᱲ ᱛᱮᱱ ᱠᱚᱫᱚ ᱫᱩᱞᱟᱹᱲ ᱟᱨ ᱡᱚᱦᱟᱨ ᱛᱮᱱ ᱠᱚᱫᱚ ᱡᱚᱦᱟᱨ᱾ ᱡᱚᱦᱟᱨ᱾ ᱵᱟᱰᱟᱭ ᱜᱮᱭᱟ ᱯᱮ, ᱪᱟᱸᱫᱚ ᱨᱮᱱᱟᱜ ᱫᱚᱥᱟᱨ ᱟᱨ ᱯᱩᱱᱟᱜ ᱥᱤᱸᱜᱮ ᱢᱟᱦᱟ ᱫᱚ ᱠᱟᱱᱟ ᱟᱸᱡᱚᱢᱤᱭᱟᱹ ᱟᱠᱷᱲᱟ ᱞᱟᱹᱜᱤᱫ ᱛᱮ ᱱᱮᱰᱟᱣ ᱟᱠᱟᱱ ᱫᱤᱱ᱾ ᱟᱨ ᱟᱸᱡᱚᱢᱤᱭᱟᱹ ᱟᱠᱷᱲᱟ ᱨᱮ ᱟᱯᱮ ᱠᱚᱣᱟᱜ ᱪᱤᱴᱷᱤ ᱟᱛᱮ ᱞᱤᱧ ᱫᱩᱲᱩᱵ ᱟᱠᱟᱱᱟ ᱤᱧ ᱥᱚᱛᱤᱞᱟᱞ ᱥᱚᱨᱮᱱ᱾ ᱟᱨ ᱤᱧ ᱟᱞᱞᱟᱫᱤ ᱢᱩᱨᱢᱩ᱾ ᱪᱤᱴᱷᱤ ᱥᱟᱠᱟᱢ ᱠᱚ ᱧᱮᱞ ᱦᱩᱭ ᱞᱮᱱ ᱜᱮ᱾ ᱛᱮᱦᱮᱧᱟᱜ ᱮᱛᱚᱦᱚᱵ ᱪᱤᱴᱷᱤ ᱢᱟ ᱧᱮᱞ ᱢᱮ, ᱚᱠᱚᱭ ᱵᱷᱮᱡᱟᱣ ᱠᱟᱫᱟ, ᱚᱠᱟ ᱠᱷᱚᱱ? ᱢᱮᱞ ᱛᱟᱞᱟᱛᱮ ᱡᱟᱦᱟᱸ ᱪᱤᱴᱷᱤ ᱥᱟᱠᱟᱢ ᱥᱮᱴᱮᱨ ᱟᱠᱟᱱᱟ, ᱚᱱᱟ ᱞᱟᱦᱟᱛᱤᱧ ᱯᱟᱲᱦᱟᱣ ᱮᱫᱟ᱾ ᱱᱚᱣᱟ ᱫᱚ ᱵᱷᱮᱡᱟ ᱟᱠᱟᱫᱟᱭ ᱢᱚᱞᱤᱱᱫᱚ ᱦᱟᱸᱥᱫᱟ᱾ ᱢᱟ ᱛᱚᱵᱮ ᱯᱟᱲᱦᱟᱣ ᱢᱮ᱾ ᱪᱤᱴᱷᱤ ᱨᱮ ᱱᱚᱝᱠᱟ ᱚᱞ ᱢᱮᱱᱟᱜ ᱟᱠᱟᱫᱟ᱾ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱛᱮᱦᱮᱧ ᱨᱮᱱ ᱯᱮᱲᱟ ᱦᱤᱸᱥ ᱨᱮ ᱩᱪᱷᱟᱹᱱ ᱟᱠᱟᱱ ᱨᱮᱱᱩᱠᱟ ᱥᱚᱨᱮᱱ ᱥᱟᱶ ᱠᱩᱯᱩᱞᱤ ᱨᱚᱯᱚᱲ ᱟᱠᱷᱲᱟ ᱟᱸᱡᱚᱢ ᱠᱟᱛᱮ ᱟᱹᱰᱤ ᱨᱟᱹᱥᱠᱟᱹ ᱟᱨ ᱜᱚᱨᱚᱵᱤᱧ ᱟᱹᱭᱠᱟᱹᱣ ᱟᱠᱟᱫᱟ᱾ ᱟᱪᱪᱷᱟ᱾ ᱟᱠᱷᱲᱟ ᱨᱮᱱᱟᱜ ᱚᱱᱟ ᱨᱚᱯᱚᱲ ᱛᱷᱩᱛᱤ ᱫᱚ ᱟᱹᱰᱤ ᱪᱮᱛᱟᱱ ᱛᱷᱚᱠ ᱨᱮᱱᱟᱜ ᱦᱩᱭ ᱟᱠᱟᱱᱟ, ᱢᱮᱱᱛᱮ ᱢᱚᱱᱮ ᱦᱩᱭ ᱟᱠᱟᱱᱟ, ᱚᱠᱟ ᱫᱚ ᱥᱟᱱᱛᱟᱲᱤ ᱟᱠᱷᱲᱟ ᱨᱮᱱᱟᱜ ᱢᱟᱹᱱ ᱥᱟᱠᱟᱢ ᱨᱮ ᱟᱨ ᱢᱤᱫ ᱡᱩᱴᱤᱡ ᱜᱮ᱾ ᱵᱟᱹᱵᱩ ᱥᱤᱛᱟᱹᱨᱟᱢ ᱵᱟᱥᱠᱮᱭᱟᱜ ᱡᱩᱫᱟᱹ ᱰᱷᱚᱝ ᱛᱮ ᱠᱩᱠᱞᱤ ᱮᱛᱚᱦᱚᱵ ᱟᱨ ᱜᱟᱹᱠᱷᱩᱲᱟᱱ ᱚᱱᱚᱬᱦᱮ ᱚᱬᱦᱮ ᱠᱟᱹᱨᱤᱜᱚᱞ ᱨᱮᱱᱩᱠᱟ ᱥᱚᱨᱮᱱᱟᱜ ᱥᱟᱯᱷᱟ ᱨᱤᱞᱟᱹᱢᱟᱞᱟ ᱥᱤᱵᱤᱞ ᱥᱚᱲᱚᱢ ᱟᱲᱟᱝ ᱛᱮ ᱚᱬᱦᱮ ᱥᱟᱶᱛᱮ ᱨᱟᱦᱟ ᱢᱮᱥᱟ ᱠᱟᱛᱮ ᱥᱮᱨᱮᱧ ᱡᱩᱴᱤᱡ ᱟᱨᱛᱤ ᱫᱚ ᱡᱟᱦᱟᱸ ᱞᱮᱠᱟᱱ ᱠᱚᱜᱮ ᱟᱛᱮᱱ ᱥᱟᱱᱟ ᱠᱚᱣᱟ᱾ ᱵᱟᱱᱟ ᱦᱚᱲ ᱥᱟᱱᱛᱟᱲᱤ ᱟᱠᱷᱲᱟ ᱥᱟᱯᱲᱟᱣ ᱛᱮᱱ ᱠᱚ ᱵᱟᱠᱷᱨᱟ ᱟᱹᱰᱤ ᱥᱟᱸᱜᱮ ᱥᱟᱨᱦᱟᱣ ᱛᱟᱦᱮᱸᱭᱮᱱᱟ᱾ ᱱᱮ ᱦᱚᱲᱟᱜ ᱦᱚᱸ ᱟᱹᱰᱤ ᱫᱤᱱ ᱠᱷᱚᱱᱟᱜ ᱢᱤᱫ ᱥᱟᱱᱟ ᱫᱚ ᱢᱮᱱᱟᱜ ᱜᱮᱭᱟ᱾ ᱡᱟᱦᱟᱸᱭ ᱠᱚ ᱚᱱᱚᱬᱦᱮ, ᱚᱬᱦᱮ ᱯᱟᱹᱨᱩᱠᱷᱤᱭᱟᱹ ᱟᱠᱚ, ᱩᱱᱠᱩ ᱦᱚᱸ ᱟᱠᱟᱥᱵᱟᱱᱤ ᱨᱮᱱᱟᱜ ᱥᱟᱱᱛᱟᱲᱤ ᱟᱠᱷᱲᱟ ᱨᱮ ᱫᱟᱣ ᱠᱚ ᱧᱟᱢ ᱢᱟ᱾ ᱩᱱᱠᱩᱣᱟᱜ ᱫᱟᱣ ᱧᱟᱢ ᱛᱟᱞᱟᱛᱮ ᱚᱱᱚᱬᱦᱮ, ᱚᱬᱦᱮ ᱠᱟᱹᱨᱤᱜᱚᱞ ᱠᱚᱣᱟᱜ ᱢᱟᱹᱱ ᱮᱢ, ᱥᱟᱱᱛᱟᱲᱤ ᱚᱱᱚᱬᱦᱮ ᱥᱟᱶᱦᱮᱫ ᱨᱮᱱᱟᱜ ᱠᱚᱫᱚᱨ ᱡᱟᱹᱥᱛᱤ ᱥᱟᱶᱛᱮ ᱥᱟᱱᱛᱟᱲᱤ ᱟᱠᱷᱲᱟ ᱨᱮᱱᱟᱜ ᱢᱟᱹᱱ ᱦᱚᱸ ᱯᱟᱞᱮᱱ ᱡᱟᱹᱥᱛᱤᱜ ᱜᱮ᱾ ᱚᱱᱚᱬᱦᱮ, ᱚᱬᱦᱮ ᱠᱚ ᱨᱩ ᱥᱟᱯᱟᱵ ᱟᱛᱮ ᱦᱚᱸ ᱠᱚᱨᱟᱣ ᱜᱟᱱᱚᱜᱼᱟ᱾ ᱥᱟᱸᱜᱮ ᱚᱱᱚᱬᱦᱮ ᱟᱛᱮ ᱥᱟᱡᱟᱣ ᱜᱟᱵᱟᱱ ᱚᱱᱚᱬᱦᱮ ᱨᱟᱦᱟ ᱟᱲᱟᱝ ᱥᱟᱡᱟᱣ ᱥᱟᱯᱲᱟᱣ ᱫᱚ ᱱᱟᱣᱟ ᱢᱤᱫ ᱥᱤᱵᱤᱞ ᱥᱚᱲᱚᱢᱮ ᱟᱹᱜᱩ ᱫᱟᱲᱮᱭᱟᱜᱼᱟ᱾ ᱡᱟᱹᱥᱛᱤᱜᱼᱟ ᱥᱟᱱᱛᱟᱲᱤ ᱯᱟᱹᱨᱥᱤ ᱪᱟᱨᱪᱟ, ᱠᱮᱴᱮᱡᱚᱜᱼᱟ ᱚᱱᱚᱬᱦᱮ ᱥᱟᱶᱦᱮᱫ᱾ ᱚᱱᱚᱬᱦᱤᱭᱟᱹ ᱠᱚᱣᱟᱜ ᱦᱚᱸ ᱢᱟᱹᱱ ᱢᱚᱨᱡᱟᱫᱟ ᱡᱟᱹᱥᱛᱤᱜᱼᱟ᱾ ᱚᱱᱚᱬᱦᱮ ᱚᱬᱦᱮ ᱠᱚᱦᱚᱸ ᱠᱚ ᱡᱟᱹᱥᱛᱤᱜᱼᱟ᱾ ᱥᱟᱱᱛᱟᱲᱤ ᱟᱸᱡᱚᱢ ᱛᱮᱱ ᱠᱚᱦᱚᱸ ᱠᱚ ᱡᱟᱹᱥᱛᱤ ᱠᱚᱜ ᱜᱮ ᱯᱟᱞᱮᱱ᱾ ᱟᱸᱥ ᱛᱟᱦᱮᱱ ᱠᱟᱱᱟ, ᱱᱚᱝᱠᱟᱱ ᱟᱠᱷᱲᱟ ᱥᱟᱯᱲᱟᱣ ᱞᱟᱹᱜᱤᱫ ᱮ ᱩᱭᱦᱟᱹᱨ ᱵᱷᱟᱵᱽᱱᱟᱭᱟ ᱥᱟᱱᱛᱟᱲᱤ ᱟᱠᱷᱲᱟ᱾ ᱥᱟᱸᱜᱮ ᱥᱟᱨᱦᱟᱣ ᱟᱨ ᱱᱮᱦᱚᱨ ᱥᱟᱞᱟᱜ ᱢᱚᱞᱤᱱᱫᱚ ᱦᱟᱸᱥᱫᱟ᱾ ᱟᱛᱳ ᱪᱟᱢᱯᱟᱠᱤᱭᱟᱹᱨᱤ, ᱰᱟᱠ ᱚᱲᱟᱜ ᱠᱮᱸᱫᱩᱣᱟᱰᱤᱦᱤ, ᱡᱮᱞᱟ ᱵᱟᱸᱠᱩᱲᱟ᱾ ᱨᱮᱱᱩᱠᱟ ᱥᱚᱨᱮᱱ ᱥᱟᱞᱟᱜ ᱠᱩᱯᱩᱞᱤ ᱨᱚᱯᱚᱲ ᱩᱪᱷᱟᱹᱱ ᱟᱠᱟᱱᱟ᱾ ᱟᱨ ᱤᱱᱟᱹ ᱟᱸᱡᱚᱢ ᱠᱟᱛᱮ ᱟᱢ ᱫᱚᱢ ᱨᱟᱹᱥᱠᱟᱹ ᱟᱠᱟᱱ ᱠᱷᱟᱹᱛᱤᱨ ᱛᱮ ᱱᱚᱣᱟ ᱥᱟᱨᱦᱟᱣ ᱪᱤᱴᱷᱤ ᱥᱟᱠᱟᱢ ᱵᱷᱮᱡᱟ ᱟᱠᱟᱫᱼᱟ᱾ ᱦᱳᱭ, ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ, ᱱᱚᱣᱟ ᱫᱚ ᱟᱹᱰᱤ ᱡᱚᱛᱷᱟᱛᱟ ᱡᱮ ᱥᱟᱱᱛᱟᱲᱤ ᱚᱱᱚᱬᱦᱮ ᱠᱚ ᱯᱩᱛᱷᱤ ᱯᱟᱛᱷᱟᱢ ᱨᱮ ᱚᱞ ᱠᱟᱜ ᱥᱩᱢᱩᱝ ᱫᱚ ᱵᱟᱝᱟ, ᱤᱱᱟᱹ ᱠᱚ ᱟᱨᱦᱚᱸ ᱡᱟᱹᱥᱛᱤ ᱦᱚᱲ ᱠᱚᱴᱷᱮᱱ ᱱᱤᱭᱟᱹ ᱨᱮᱱᱟᱜ ᱥᱤᱵᱤᱞ ᱥᱚᱲᱚᱢ ᱟᱨ ᱛᱮᱛᱮᱫ ᱠᱟᱛᱷᱟ ᱥᱮᱴᱮᱨ ᱠᱟᱜ ᱞᱟᱹᱜᱤᱫ ᱫᱚ ᱚᱱᱚᱬᱦᱮ ᱡᱟᱦᱟᱸᱭ ᱠᱚ ᱚᱬᱦᱮᱭᱟ, ᱩᱱᱠᱩᱣᱟᱜ ᱫᱚ ᱟᱹᱰᱤ ᱫᱟᱢᱟᱱ ᱮᱱᱮᱢ ᱢᱮᱱᱟᱜ ᱛᱟᱠᱚ ᱜᱮᱭᱟ, ᱱᱚᱣᱟ ᱫᱚ ᱥᱤᱠᱟᱹᱨ ᱛᱮᱜᱮ ᱦᱩᱭᱩᱜᱼᱟ᱾ ᱛᱚᱵᱮ ᱦᱳᱭ, ᱟᱢ ᱡᱟᱦᱟᱸᱢ ᱱᱮᱦᱚᱨ ᱟᱠᱟᱫᱼᱟ ᱡᱮ ᱚᱱᱚᱬᱦᱮ ᱚᱬᱦᱮ ᱯᱟᱹᱨᱩᱠᱷᱤᱭᱟᱹ ᱠᱚ, ᱩᱱᱠᱩ ᱦᱚᱸ ᱟᱠᱟᱥᱵᱟᱱᱤ ᱨᱮᱱᱟᱜ ᱥᱟᱱᱛᱟᱲᱤ ᱟᱠᱷᱲᱟ ᱨᱮ ᱫᱟᱣ ᱠᱚ ᱧᱟᱢ ᱢᱟ, ᱱᱚᱣᱟ ᱫᱚ ᱟᱹᱰᱤ ᱵᱮᱥ ᱢᱤᱫᱴᱮᱱ ᱥᱟᱞᱦᱟ ᱠᱟᱱᱟ, ᱯᱚᱨᱟᱢᱮᱥ ᱠᱟᱱᱟ᱾ ᱦᱳᱭ, ᱟᱞᱮ ᱦᱚᱸ ᱚᱱᱠᱟ ᱜᱮᱞᱮ ᱨᱤᱠᱟᱹᱭᱮᱫᱼᱟ, ᱢᱮᱱᱠᱷᱟᱱ ᱱᱚᱜᱼᱚ ᱱᱚᱝᱠᱟᱱ ᱡᱟᱦᱟᱸᱭ ᱠᱚ ᱚᱱᱚᱬᱦᱮ ᱠᱚ ᱚᱬᱦᱮᱭᱮᱫᱼᱟ, ᱚᱱᱠᱟᱱ ᱠᱟᱹᱨᱤᱜᱚᱞ ᱠᱚᱫᱚ ᱟᱹᱰᱤ ᱥᱟᱸᱜᱮ ᱫᱚ ᱢᱮᱫ ᱨᱮ ᱟᱹᱣᱨᱤ ᱠᱚ ᱯᱟᱲᱟᱜᱼᱟ᱾ ᱪᱟᱨᱪᱟ ᱤᱫᱤᱭᱮᱫ ᱛᱟᱵᱚᱱᱟᱠᱚ, ᱵᱟᱹᱭ ᱵᱟᱹᱭ ᱛᱮᱠᱚ ᱨᱟᱠᱟᱵ ᱦᱤᱡᱩᱜ ᱠᱟᱱᱟ, ᱞᱟᱦᱟ ᱦᱤᱡᱩᱜ ᱠᱟᱱᱟ ᱠᱚ᱾ ᱡᱚᱛᱚ ᱦᱚᱲ ᱜᱮ ᱟᱸᱥ ᱵᱚᱱ ᱫᱚᱦᱚᱭᱟ ᱵᱟᱹᱭ ᱵᱟᱹᱭ ᱛᱮ ᱢᱤᱫᱴᱮᱱ ᱥᱴᱮᱱᱰᱟᱨᱰ ᱡᱟᱭᱜᱟ ᱨᱮᱠᱚ ᱥᱮᱴᱮᱨᱚᱜ ᱛᱮ, ᱢᱮᱫ ᱨᱮᱠᱚ ᱯᱟᱲᱟᱣ ᱞᱮᱱᱠᱷᱟᱱ, ᱵᱟᱹᱭ ᱵᱟᱹᱭ ᱛᱮ ᱩᱱᱠᱩ ᱦᱚᱸ ᱫᱮᱞᱟ ᱟᱠᱚᱣᱟ, ᱱᱮᱣᱛᱟ ᱠᱚᱣᱟ᱾ ᱱᱚᱜᱼᱚ ᱱᱤᱭᱟᱹ ᱚᱱᱚᱬᱦᱮ ᱯᱟᱲᱦᱟᱣ ᱥᱮ ᱚᱬᱦᱮ ᱨᱮᱱᱟᱜ ᱡᱟᱦᱟᱸ ᱠᱟᱹᱨᱤ, ᱚᱱᱟ ᱦᱚᱸ ᱢᱤᱫᱴᱮᱱ ᱱᱟᱣᱟ ᱨᱩᱯᱮ ᱧᱟᱢᱟ, ᱥᱟᱱᱛᱟᱲᱤ ᱯᱟᱹᱨᱥᱤ ᱪᱟᱨᱪᱟ ᱟᱨᱦᱚᱸ ᱠᱮᱴᱮᱡᱚᱜᱼᱟ᱾ ᱱᱚᱜᱼᱚ ᱱᱚᱣᱟ ᱡᱟᱦᱟᱸ ᱟᱥᱮᱢ ᱥᱚᱫᱚᱨ ᱟᱠᱟᱫᱼᱟ, ᱤᱱᱟᱹ ᱠᱚᱛᱮ ᱫᱚ ᱚᱱᱚᱬᱦᱤᱭᱟᱹ ᱠᱚᱣᱟᱜ ᱢᱟᱹᱱ ᱢᱚᱨᱡᱟᱫᱟ ᱡᱟᱹᱥᱛᱤᱜᱼᱟ, ᱚᱱᱚᱬᱦᱮ ᱚᱬᱦᱮ ᱠᱚᱦᱚᱸ ᱠᱚ ᱡᱟᱹᱥᱛᱤᱜᱼᱟ, ᱱᱚᱝᱠᱟᱱᱟᱜ ᱠᱟᱛᱷᱟᱢ ᱞᱟᱹᱭ ᱟᱠᱟᱫᱼᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱱᱚᱝᱠᱟᱱ ᱟᱠᱷᱲᱟ ᱩᱪᱷᱟᱹᱱ ᱛᱟᱞᱟ ᱛᱮᱜᱮ ᱚᱱᱚᱬᱦᱮ ᱚᱬᱦᱮ ᱨᱮᱱᱟᱜ ᱪᱟᱨᱪᱟ ᱟᱨᱦᱚᱸ ᱥᱟᱸᱜᱮ ᱤᱫᱤᱜ ᱢᱟ, ᱱᱤᱭᱟᱹ ᱟᱥ ᱫᱚ ᱟᱞᱮ ᱦᱚᱸᱞᱮ ᱫᱚᱦᱚᱭᱮᱫᱟ᱾ ᱟᱨ ᱢᱟᱱᱚᱛᱟᱱ ᱢᱚᱱᱤᱱᱫᱚ ᱦᱟᱸᱥᱫᱟ, ᱟᱢ ᱫᱚ ᱱᱚᱝᱠᱟ ᱜᱮ ᱱᱤᱭᱟᱹ ᱢᱟᱲᱟᱝ ᱦᱚᱸ ᱱᱟᱯᱟᱭ ᱥᱟᱞᱦᱟ, ᱱᱟᱯᱟᱭ ᱯᱚᱨᱟᱢᱮᱥ ᱛᱷᱩᱢ ᱟᱛᱮᱫ ᱪᱤᱴᱷᱤ ᱠᱚᱢ ᱚᱞ ᱟᱹᱜᱩᱭᱮᱫ ᱛᱮ ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣᱮᱫᱟ᱾ ᱢᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱢ ᱞᱟᱹᱜᱤᱫ ᱦᱚᱸ ᱛᱟᱦᱮᱸᱭᱮᱱᱟ ᱥᱟᱸᱜᱮ ᱥᱟᱨᱦᱟᱣ᱾ ᱱᱤᱝᱠᱟᱹ ᱜᱮ ᱪᱤᱴᱷᱤ ᱠᱚ ᱚᱞ ᱛᱟᱵᱚᱱ ᱢᱮ᱾ ᱰᱟᱠ ᱛᱟᱞᱟᱛᱮ ᱥᱮᱴᱮᱨ ᱟᱠᱟᱱ ᱱᱮᱦᱚᱨ ᱛᱮᱱᱟᱜ ᱪᱤᱴᱷᱤ ᱠᱚᱧ ᱧᱮᱞ ᱞᱮᱜᱮ᱾ ᱱᱮᱦᱚᱨ ᱥᱮᱨᱮᱧ ᱟᱸᱡᱚᱢ ᱞᱟᱹᱜᱤᱫ ᱰᱟᱠ ᱛᱟᱞᱟᱛᱮ ᱪᱤᱴᱷᱤ ᱥᱟᱠᱟᱢ ᱥᱮᱴᱮᱨ ᱟᱠᱟᱱᱟ᱾ ᱟᱛᱳ ᱢᱩᱴᱨᱟ, ᱵᱨᱮᱠᱮᱴ ᱨᱮ ᱛᱟᱞᱮᱵᱟᱜᱟᱱ, ᱰᱟᱠ ᱚᱲᱟᱜ ᱵᱚᱨᱩᱣᱟ ᱢᱚᱦᱮᱥ, ᱛᱷᱟᱱᱟ ᱢᱮᱢᱟᱨᱤ, ᱡᱮᱞᱟ ᱯᱩᱨᱵᱚ ᱵᱚᱨᱫᱷᱚᱢᱟᱱ ᱠᱷᱚᱱ᱾ ᱥᱮᱨᱮᱧ ᱫᱚ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱱᱚᱣᱟᱴᱟᱜ ᱯᱚᱨᱚᱵᱽ ᱥᱮᱨᱮᱧ᱾ ᱜᱟᱰᱟ ᱢᱟ ᱫᱷᱟᱥᱱᱟ ᱨᱮ ᱜᱟᱛᱮ ᱜᱳ, ᱵᱤᱨ ᱢᱟ ᱛᱟᱞᱟ ᱨᱮ, ᱡᱩᱨᱤ ᱛᱤᱨᱭᱳ ᱦᱚᱦᱚᱭ ᱞᱮᱠᱟ ᱜᱳ, ᱥᱟᱰᱮ ᱢᱟ ᱥᱟᱺᱜᱤᱧ ᱨᱮ᱾ ᱦᱳᱭ, ᱱᱚᱣᱟᱴᱟᱜ ᱥᱮᱨᱮᱧ ᱟᱸᱡᱚᱢ ᱞᱟᱹᱜᱤᱫ ᱱᱮᱦᱚᱨ ᱠᱚ ᱫᱚᱦᱚ ᱟᱠᱟᱫᱟ ᱠᱤᱥᱠᱩ ᱵᱟᱠᱷᱳᱞ ᱨᱮᱱ ᱢᱤᱛᱟᱞᱤ ᱠᱤᱥᱠᱩ, ᱵᱩᱨᱩ ᱵᱟᱦᱟ ᱠᱤᱥᱠᱩ, ᱫᱷᱚᱨᱚᱢ ᱠᱤᱥᱠᱩ ᱟᱨ ᱚᱢᱚᱨ ᱠᱤᱥᱠᱩ᱾ ᱚᱱᱟ ᱥᱟᱶᱛᱮ ᱱᱚᱣᱟᱴᱟᱜ ᱥᱮᱨᱮᱧ ᱜᱮ ᱟᱸᱡᱚᱢ ᱞᱟᱹᱜᱤᱫ ᱟᱨ ᱢᱤᱫᱴᱟᱝ ᱱᱮᱦᱚᱨ ᱥᱟᱠᱟᱢ ᱰᱟᱠ ᱛᱟᱞᱟᱛᱮ ᱥᱮᱴᱮᱨ ᱟᱠᱟᱱᱟ᱾ ᱱᱚᱣᱟ ᱫᱚᱠᱚ ᱵᱷᱮᱡᱟᱭᱮᱫᱟ ᱦᱮᱢᱵᱽᱨᱚᱢ ᱵᱟᱠᱷᱳᱞ ᱨᱮᱱ, ᱟᱛᱳ ᱢᱟᱱᱤᱠᱯᱩᱨ, ᱱᱚᱥᱠᱚᱨᱯᱟᱲᱟ, ᱰᱟᱠ ᱚᱲᱟᱜ ᱦᱚᱨᱤᱱᱟᱵᱷᱤ, ᱛᱷᱟᱱᱟ ᱥᱳᱱᱟᱨᱯᱩᱨ, ᱡᱮᱞᱟ ᱫᱚᱠᱠᱷᱤᱱ 24 ᱯᱚᱨᱜᱚᱱᱟ ᱠᱷᱚᱱ᱾ ᱱᱮᱦᱚᱨ ᱛᱮᱱ ᱠᱚᱫᱚ ᱥᱨᱤ ᱚᱱᱤᱞ ᱵᱚᱨᱚᱱ ᱦᱮᱢᱵᱽᱨᱚᱢ, ᱥᱨᱤᱢᱚᱛᱤ ᱥᱩᱱᱫᱚᱨᱤ ᱦᱮᱢᱵᱽᱨᱚᱢ ᱟᱨ ᱢᱟᱹᱭ ᱥᱩᱞᱮᱠᱷᱟ ᱦᱮᱢᱵᱽᱨᱚᱢ᱾ ᱢᱟ ᱮᱱᱠᱷᱟᱱ ᱟᱸᱡᱚᱢ ᱛᱟᱵᱚᱱ ᱯᱮ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱛᱟᱭᱱᱚᱢ ᱛᱮᱱᱟᱜ ᱪᱤᱴᱷᱤ ᱫᱚᱭ ᱵᱷᱮᱡᱟ ᱟᱠᱟᱫᱟᱭ ᱵᱳᱭᱫᱚᱱᱟᱛᱷ ᱦᱟᱸᱥᱫᱟ, ᱪᱳᱭᱛᱚᱱᱱᱚᱯᱩᱨ, ᱵᱨᱮᱠᱮᱴ ᱨᱮ ᱚᱞ ᱢᱮᱱᱟᱜᱼᱟ ᱦᱚᱞᱫᱤᱭᱟ, ᱯᱩᱨᱵᱚ ᱢᱮᱫᱽᱱᱤᱯᱩᱨ ᱠᱷᱚᱱᱟᱜ᱾ ᱪᱤᱴᱷᱤ ᱨᱮ ᱡᱟᱦᱟᱸ ᱠᱟᱛᱷᱟ ᱠᱚᱭ ᱚᱞ ᱥᱚᱫᱚᱨ ᱟᱠᱟᱫᱟ, ᱚᱱᱟ ᱠᱚᱫᱚ ᱱᱚᱜᱼᱚᱭ ᱱᱚᱝᱠᱟ᱾ ᱢᱟᱱᱚᱛᱟᱱ ᱪᱤᱴᱷᱤ ᱥᱟᱠᱟᱢ ᱛᱮᱞᱟ ᱨᱩᱣᱟᱹᱲ ᱜᱚᱢᱠᱮ, ᱚᱞ ᱮᱛᱚᱦᱚᱵ ᱨᱮ ᱥᱟᱨᱦᱟᱣ ᱥᱟᱶᱛᱮ ᱡᱚᱦᱟᱨ᱾ ᱠᱟᱛᱷᱟ ᱫᱚ ᱱᱚᱣᱟ ᱜᱮ, ᱥᱟᱱᱛᱟᱲᱤ ᱥᱮᱪᱮᱫ ᱵᱟ ᱥᱟᱱᱛᱟᱲᱤ ᱥᱚᱢᱟᱡᱽ ᱪᱮᱛᱟᱱ ᱚᱲᱮ ᱚᱲᱯᱟᱛ ᱠᱟᱛᱷᱟ ᱜᱟᱞᱢᱟᱨᱟᱣ ᱫᱚ ᱤᱧᱟᱜ ᱢᱮᱱ ᱫᱚ ᱟᱵᱚᱣᱟᱜ ᱥᱟᱱᱛᱟᱲᱤ ᱥᱚᱢᱟᱡᱽ ᱨᱮᱱᱟᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱵᱚᱸᱜᱟ ᱵᱩᱨᱩ, ᱟᱹᱱ ᱟᱹᱨᱤ, ᱚᱲᱟᱜ ᱞᱟᱹᱜᱤᱫ ᱵᱩᱜᱤ ᱵᱟᱹᱲᱤᱡ ᱫᱚ ᱮᱠᱪᱩᱭᱮᱞᱤ ᱫᱚ ᱥᱟᱱᱛᱟᱲ ᱟᱛᱳ ᱫᱤᱥᱚᱢ ᱨᱮᱱ ᱡᱟᱦᱟᱸᱭ ᱥᱟᱱᱛᱟᱲ ᱛᱤᱨᱞᱟᱹ ᱜᱮᱭ ᱦᱟᱨᱟ ᱵᱩᱨᱩᱜ ᱠᱟᱱᱟ, ᱚᱱᱠᱟᱱ ᱦᱩᱫᱤᱥᱤᱭᱟᱹ ᱱᱮᱣᱛᱟ ᱜᱮ ᱡᱚᱛᱷᱟᱛᱟ᱾ ᱪᱮᱫᱟᱜ ᱡᱮ ᱢᱮᱱᱢᱮ, ᱥᱟᱱᱛᱟᱲ ᱫᱚ ᱵᱟᱝ ᱠᱟᱱᱟᱭ, ᱚᱱᱠᱟᱱ ᱠᱚᱫᱚ ᱩᱪᱪᱟᱨᱚᱱ ᱵᱟᱝ ᱥᱩᱜᱷᱚᱲᱚᱜ ᱠᱟᱱᱟ᱾ ᱡᱮᱞᱮᱠᱟ, ᱩᱱᱠᱩ ᱠᱚᱫᱚ ᱫᱟᱜ ᱫᱚᱠᱚ ᱢᱮᱱ ᱮᱫᱟ ᱫᱟᱜᱽ, ᱢᱮᱱᱫᱚ ᱩᱣ ᱥᱮ ᱜᱟᱹᱦᱞᱟᱹ ᱴᱩᱰᱟᱹᱜ ᱞᱮᱠᱟᱱ ᱟᱹᱲᱟᱹ ᱠᱚᱫᱚ ᱴᱷᱤᱠ ᱵᱟᱝ ᱠᱚ ᱩᱪᱪᱟᱨᱚᱱ ᱫᱟᱲᱮᱭᱟᱜ ᱠᱟᱱᱟ᱾ ᱥᱟᱶᱦᱮᱫ ᱵᱟᱜᱟᱱ ᱠᱤᱥᱟᱹᱲᱚᱜ ᱠᱟᱱᱟ ᱴᱷᱤᱠ ᱜᱮ, ᱵᱤᱪᱠᱚᱢ ᱩᱱᱠᱩ ᱫᱚ ᱮᱢᱚᱱ ᱥᱟᱛᱟᱢ ᱯᱮ ᱵᱟᱪᱷᱱᱟᱣ ᱟᱠᱚᱣᱟ ᱡᱟᱦᱟᱸ ᱥᱟᱱᱛᱟᱲᱤᱛᱛᱚ ᱟᱞᱚ ᱵᱤᱥᱚᱨᱡᱚᱱᱚᱜ ᱢᱟ᱾ ᱟᱭᱢᱟ ᱥᱟᱛᱟᱢ ᱛᱚ ᱢᱮᱱᱟᱜᱼᱟ, ᱚᱱᱠᱟᱱᱟᱜ ᱜᱮ ᱵᱟᱪᱷᱱᱟᱣ ᱟᱠᱚ ᱯᱮ᱾ ᱟᱨ ᱡᱩᱫᱤ ᱯᱮ ᱞᱟᱹᱭᱟ ᱚᱱᱟ ᱥᱟᱛᱟᱢ ᱰᱚᱠᱴᱚᱨᱮᱴ, ᱟᱭᱢᱟ ᱯᱩᱛᱷᱤ ᱚᱞ, ᱚᱱᱟ ᱫᱚ ᱟᱞᱟᱜᱽ, ᱢᱮᱱᱫᱚ ᱡᱟᱦᱟᱸᱭ ᱡᱟᱱᱟᱢ ᱠᱷᱚᱱᱮ ᱪᱮᱢᱟᱫ ᱟᱹᱜᱩ ᱟᱠᱟᱫᱟ ᱩᱱᱤ, ᱥᱮ ᱚᱞ ᱵᱮᱞ ᱛᱮᱭ ᱪᱮᱢᱟᱫ ᱟᱠᱟᱫᱟ ᱩᱱᱤ᱾ ᱢᱟ ᱮᱱᱠᱷᱟᱱ ᱛᱩᱞᱟᱹ ᱯᱟᱹᱭᱞᱟᱹ ᱠᱟᱛᱮ ᱧᱮᱞ ᱠᱟᱛᱮ ᱥᱟᱱᱛᱟᱲᱤ ᱟᱠᱷᱲᱟ ᱟᱨᱦᱚᱸ ᱱᱟᱯᱟᱭ ᱪᱟᱪᱞᱟᱣ ᱞᱟᱹᱜᱤᱫ ᱱᱮᱦᱚᱨᱤᱧ ᱫᱚᱦᱚ ᱠᱮᱫᱟ᱾ ᱦᱳᱭ, ᱱᱚᱣᱟ ᱪᱤᱴᱷᱤ ᱫᱚᱢ ᱚᱞ ᱟᱠᱟᱫᱼᱟ ᱢᱟᱱᱚᱛᱟᱱ ᱵᱳᱭᱫᱚᱱᱟᱛᱷ ᱦᱟᱸᱥᱫᱟ᱾ ᱱᱚᱣᱟ ᱫᱚ ᱥᱮᱴᱮᱨ ᱟᱠᱟᱱᱟ ᱢᱮᱞ ᱛᱟᱞᱟᱛᱮ᱾ ᱴᱷᱤᱠᱟᱹᱱᱟ ᱫᱚ ᱪᱳᱭᱛᱚᱱᱱᱚᱯᱩᱨ, ᱦᱚᱞᱫᱤᱭᱟ, ᱯᱩᱨᱵᱚ ᱢᱮᱫᱽᱱᱤᱯᱩᱨ᱾ ᱢᱟᱱᱚᱛᱟᱱ ᱦᱟᱸᱥᱫᱟ ᱜᱚᱢᱠᱮ ᱫᱚ ᱥᱟᱱᱛᱟᱲᱤᱛᱛᱚ ᱟᱞᱚ ᱵᱤᱥᱚᱨᱡᱚᱱᱚᱜ ᱢᱟ, ᱱᱚᱝᱠᱟᱱᱟᱜ ᱢᱤᱫᱴᱮᱱ ᱠᱟᱛᱷᱟᱢ ᱚᱞ ᱟᱠᱟᱫᱼᱟ᱾ ᱡᱟᱦᱟᱸᱭ ᱠᱚ ᱱᱮᱣᱛᱟᱭᱮᱫ ᱠᱚᱣᱟ, ᱩᱱᱠᱩᱣᱟᱜ ᱨᱚᱲ ᱨᱮ, ᱩᱪᱨᱟᱹᱱ ᱨᱮ ᱚᱠᱟ ᱚᱠᱟ ᱴᱷᱮᱱ ᱫᱚ ᱵᱟᱠᱚ ᱟᱹᱣᱲᱟᱹᱣ ᱫᱟᱲᱮᱭᱟᱜ ᱠᱟᱱᱛᱮ ᱟᱢ ᱫᱚ ᱤᱱᱟᱹ ᱛᱮᱫᱚ ᱥᱟᱱᱛᱟᱲᱤᱛᱛᱚ ᱵᱤᱥᱚᱨᱡᱚᱱᱚᱜ ᱠᱟᱱᱟ ᱢᱮᱱᱛᱮ ᱱᱚᱝᱠᱟᱱᱟᱜ ᱢᱤᱫᱴᱮᱱ ᱵᱚᱛᱚᱨ ᱨᱮᱭᱟᱜ ᱠᱟᱛᱷᱟᱢ ᱚᱞ ᱟᱠᱟᱫᱼᱟ᱾ ᱦᱳᱭ, ᱟᱥᱚᱞ ᱨᱮ ᱱᱤᱭᱟᱹ ᱫᱚ ᱱᱤᱛᱚᱜ ᱜᱞᱳᱵᱟᱞᱟᱭᱡᱮᱥᱚᱱ ᱨᱮᱱᱟᱜ ᱚᱠᱛᱚ ᱨᱮ ᱟᱹᱰᱤ ᱢᱟᱨᱟᱝ ᱢᱤᱫᱴᱮᱱ ᱢᱩᱦᱤᱢ ᱠᱟᱱᱟ ᱥᱟᱱᱟᱢ ᱯᱟᱹᱨᱥᱤ ᱠᱚᱨᱮᱱᱟᱜ ᱜᱮ᱾ ᱱᱚᱜᱼᱚᱭ ᱠᱟᱛᱷᱟ ᱠᱟᱛᱷᱟ ᱛᱮ ᱜᱞᱳᱵᱟᱞᱟᱭᱡᱮᱥᱚᱱ ᱱᱤᱭᱟᱹ ᱠᱟᱛᱷᱟ ᱦᱚᱸ ᱨᱚᱲᱮᱱ ᱜᱮᱭᱟ, ᱢᱮᱥᱟᱭᱮᱱ ᱜᱮᱭᱟ ᱤᱧᱟᱹᱜ ᱨᱚᱲ ᱨᱮ᱾ ᱦᱟᱸᱥᱫᱟ ᱜᱚᱢᱠᱮ, ᱟᱢᱟᱜ ᱪᱤᱴᱷᱤ ᱨᱮᱦᱚᱸ ᱥᱟᱱᱛᱟᱲᱤᱛᱛᱚ, ᱵᱤᱥᱚᱨᱡᱚᱱ, ᱱᱚᱝᱠᱟᱱᱟᱜ ᱟᱹᱲᱟᱹ ᱠᱚ ᱢᱮᱱᱟᱜ ᱜᱮᱭᱟ᱾ ᱨᱤᱠᱟᱹ ᱠᱟᱛᱮ ᱦᱚᱸ ᱵᱟᱵᱚᱱ ᱟᱴᱚᱠ ᱫᱟᱲᱮᱭᱟᱜ ᱠᱟᱱᱟ ᱯᱟᱥᱮᱡ᱾ ᱥᱟᱱᱛᱟᱲ ᱠᱷᱟᱱ ᱜᱮ ᱡᱮ ᱩᱪᱪᱟᱨᱚᱱ ᱥᱩᱜᱩᱲᱚᱜ ᱠᱟᱱᱟ ᱡᱚᱛᱚ ᱜᱷᱟᱹᱲᱤᱡ, ᱱᱚᱣᱟ ᱠᱟᱛᱷᱟ ᱦᱚᱸᱛᱚ ᱵᱟᱝ ᱞᱟᱹᱭᱚᱜᱚᱜ ᱠᱟᱱᱟ ᱦᱟᱸᱥᱫᱟ ᱜᱚᱢᱠᱮ᱾ ᱟᱨ ᱡᱟᱦᱟᱸᱭ ᱥᱟᱱᱛᱟᱲᱤ ᱯᱟᱹᱨᱥᱤ ᱡᱟᱱᱟᱢ ᱯᱟᱹᱨᱥᱤ ᱵᱟᱝ ᱠᱟᱱ ᱛᱟᱭᱟ, ᱩᱱᱠᱩ ᱦᱚᱸ ᱟᱹᱰᱤ ᱢᱚᱡᱽ, ᱟᱹᱰᱤ ᱥᱩᱜᱩᱲ ᱥᱟᱱᱛᱟᱲᱤ ᱠᱚ ᱨᱚᱲᱮᱫᱟ, ᱱᱚᱝᱠᱟᱱ ᱫᱟᱹᱭᱠᱟᱹ ᱦᱚᱸ ᱢᱮᱱᱟᱜ ᱜᱮᱭᱟ ᱡᱟᱹᱱᱤᱡ ᱠᱷᱟᱱ᱾ ᱡᱟᱱᱟᱢ ᱯᱟᱹᱨᱥᱤ ᱥᱟᱱᱛᱟᱲᱤ ᱵᱟᱝ ᱠᱟᱱ ᱛᱟᱠᱚᱣᱟ, ᱥᱮᱪᱮᱫ ᱛᱟᱞᱢᱟ ᱠᱚ ᱫᱟᱨᱟᱭ ᱛᱮ ᱥᱟᱱᱛᱟᱲᱤ ᱠᱚ ᱥᱮᱬᱟ ᱡᱚᱝ ᱠᱟᱣᱱᱟ, ᱱᱚᱝᱠᱟᱱ ᱟᱹᱰᱤ ᱟᱭᱢᱟ ᱠᱚᱜᱮ ᱟᱠᱚᱣᱟᱜ ᱠᱟᱹᱢᱤ ᱠᱟᱹᱥᱱᱤ ᱛᱟᱞᱟᱛᱮ, ᱚᱞ ᱵᱮᱞ ᱛᱟᱞᱟᱛᱮ, ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱟᱹᱰᱤ ᱠᱟᱹᱨᱫᱷᱟᱹᱱᱤ ᱥᱟᱞᱟᱜ ᱠᱚ ᱠᱟᱹᱢᱤ ᱠᱟᱱᱟ᱾ ᱠᱟᱡᱮᱭ ᱡᱟᱱᱟᱢ ᱯᱟᱹᱨᱥᱤ ᱠᱷᱟᱱ ᱜᱮ ᱟᱹᱰᱤ ᱵᱮᱥ ᱠᱚ ᱫᱟᱲᱮᱭᱟᱜᱼᱟ ᱟᱨ ᱠᱚ ᱥᱮᱪᱮᱫ ᱛᱟᱞᱟᱛᱮ ᱠᱚ ᱟᱢᱨᱟᱹᱣ ᱞᱮᱱᱠᱷᱟᱱ ᱚᱱᱟ ᱫᱚ ᱵᱟᱝ ᱜᱟᱱᱚᱜᱼᱟ᱾ ᱱᱚᱣᱟ ᱠᱟᱛᱷᱟ ᱫᱚ ᱡᱟᱹᱱᱤᱡ ᱥᱟᱨᱟ ᱜᱷᱟᱹᱲᱤᱡ ᱫᱚ ᱡᱚᱛᱚ ᱴᱷᱮᱱ ᱫᱚ ᱡᱟᱹᱱᱤᱡ ᱵᱟᱝ ᱡᱚᱛᱷᱟᱛᱟ᱾ ᱦᱮᱸ, ᱟᱨ ᱢᱤᱫᱴᱮᱱ ᱠᱟᱛᱷᱟᱢ ᱞᱟᱹᱭ ᱟᱠᱟᱫᱼᱟ, ᱡᱟᱹᱱᱤᱡ ᱠᱷᱟᱱ ᱱᱚᱝᱠᱟᱢ ᱞᱟᱹᱭ ᱦᱚᱪᱚ ᱟᱠᱟᱫᱼᱟ ᱡᱮ ᱥᱟᱛᱟᱢ ᱵᱟᱵᱚᱛ ᱰᱚᱠᱴᱚᱨᱮᱴ, ᱯᱩᱛᱷᱤ ᱚᱞ, ᱚᱱᱟ ᱠᱚ ᱠᱷᱚᱱ ᱫᱚ ᱟᱢ ᱫᱚ ᱨᱚᱲ ᱟᱹᱰᱤ ᱴᱷᱟᱢ ᱴᱷᱟᱢ, ᱟᱹᱰᱤ ᱯᱩᱥᱴᱟᱹᱣ ᱥᱟᱺᱦᱤᱡ, ᱥᱤᱵᱤᱞ ᱥᱟᱺᱦᱤᱡ ᱮ ᱨᱚᱲ ᱫᱟᱲᱮᱭᱟᱜ ᱢᱟ, ᱚᱱᱟ ᱡᱟᱦᱟᱸ ᱠᱷᱮᱢᱚᱛᱟ, ᱤᱱᱟᱹ ᱪᱮᱛᱟᱱ ᱜᱮ ᱵᱟᱹᱲᱛᱤ ᱜᱩᱨᱩᱛᱛᱚ ᱮᱢ ᱨᱮᱱᱟᱜ ᱠᱟᱛᱷᱟᱢ ᱞᱟᱹᱭ ᱟᱠᱟᱫᱼᱟ᱾ ᱦᱳᱭ, ᱤᱱᱟᱹ ᱠᱷᱟᱱ ᱢᱟ ᱟᱸᱡᱚᱢ ᱡᱚᱝ ᱛᱮᱦᱚᱸ ᱵᱮᱥᱚᱜ ᱜᱮᱭᱟ, ᱱᱚᱣᱟ ᱫᱚ ᱥᱤᱠᱟᱹᱨ ᱛᱮᱜᱮ ᱦᱩᱭᱩᱜᱼᱟ᱾ ᱢᱮᱱᱠᱷᱟᱱ ᱥᱚᱨᱠᱟᱨᱤ ᱜᱚᱲᱚ ᱥᱚᱯᱚᱦᱚᱫ ᱮ ᱧᱟᱢᱮᱫ, ᱥᱚᱨᱠᱟᱨᱤ ᱪᱷᱟᱛᱟ ᱞᱟᱛᱟᱨ ᱨᱮ ᱢᱮᱱᱟᱜ ᱟᱠᱟᱫ ᱢᱤᱫᱴᱮᱱ ᱢᱤᱰᱤᱭᱟ, ᱤᱱᱟᱹᱨᱮ ᱟᱭᱢᱟ ᱞᱮᱠᱟᱱ ᱥᱟᱛᱟᱢ ᱡᱮᱞᱮᱠᱟ ᱩᱪᱷᱟᱹᱱᱚᱜᱼᱟ, ᱤᱱᱟᱹ ᱠᱚ ᱥᱟᱛᱟᱢ ᱞᱟᱹᱜᱤᱫ ᱛᱷᱩᱛᱤ, ᱨᱚᱲ, ᱜᱟᱞᱢᱟᱨᱟᱣ ᱞᱟᱹᱜᱤᱫ ᱦᱚᱸ ᱠᱤᱪᱷᱩ ᱠᱤᱪᱷᱩ ᱠᱨᱟᱭᱴᱮᱨᱤᱭᱟ ᱛᱟᱦᱮᱱᱟ ᱜᱚᱢᱠᱮ᱾ ᱚᱱᱟ ᱠᱨᱟᱭᱴᱮᱨᱤᱭᱟ ᱥᱮᱴᱮᱨᱚᱜ ᱞᱟᱹᱜᱤᱫ ᱟᱹᱰᱤ ᱡᱚᱠᱷᱮᱡ ᱜᱮ ᱢᱟᱪᱮᱫ ᱠᱚ, ᱯᱨᱚᱯᱷᱮᱥᱚᱨ ᱠᱚ, ᱰᱚᱠᱴᱚᱨᱮᱴ ᱠᱚ, ᱱᱚᱝᱠᱟᱱ ᱠᱳᱣᱟᱞᱤᱯᱷᱤᱠᱮᱥᱚᱱ ᱢᱮᱱᱟᱜ ᱟᱠᱟᱫ ᱠᱚᱫᱚ ᱦᱚᱦᱚ ᱟᱠᱚ ᱛᱮᱜᱮ ᱞᱟᱜᱟᱜᱼᱟ᱾ ᱦᱳᱭ, ᱟᱫᱚ ᱩᱱᱠᱩ ᱠᱚ ᱦᱚᱦᱚ ᱟᱠᱚ ᱡᱚᱠᱷᱮᱡ ᱫᱚ ᱚᱠᱟ ᱚᱠᱟ ᱡᱚᱠᱷᱮᱡ ᱫᱚ ᱠᱳᱣᱟᱞᱤᱯᱷᱤᱠᱮᱥᱚᱱ ᱢᱮᱱᱟᱜ ᱛᱟᱭ ᱨᱮᱦᱚᱸ ᱦᱩᱭ ᱫᱟᱲᱮᱭᱟᱜᱼᱟ, ᱦᱚᱭᱛᱳ ᱟᱫᱚᱢ ᱟᱫᱚᱢ ᱴᱷᱮᱱ ᱫᱚ ᱨᱚᱲ ᱛᱮ ᱜᱟᱲᱢᱟᱫᱚᱜ ᱠᱟᱱᱟ᱾ ᱟᱨ ᱱᱚᱝᱠᱟ ᱦᱚᱸ ᱦᱩᱭᱩᱜᱼᱟ, ᱡᱟᱦᱟᱸᱭ ᱫᱚ ᱟᱹᱰᱤ ᱵᱮᱥ ᱴᱷᱟᱢ ᱴᱷᱟᱢᱮ ᱨᱚᱲᱟ, ᱢᱮᱱᱠᱷᱟᱱ ᱩᱱᱤ ᱴᱷᱮᱱ ᱫᱚ ᱡᱚᱛᱚ ᱜᱷᱟᱹᱲᱤᱡ ᱚᱱᱟ ᱥᱟᱛᱟᱢ ᱵᱟᱵᱚᱫ ᱛᱮ ᱡᱟᱦᱟᱸ ᱥᱟᱱᱛᱟᱲᱤ ᱟᱠᱷᱲᱟᱭ ᱠᱷᱚᱡ ᱮᱫ, ᱚᱱᱟ ᱫᱚ ᱵᱟᱝ ᱧᱟᱢᱚᱜᱚᱜᱼᱟ᱾ ᱛᱚᱵᱮ ᱦᱳᱭ, ᱤᱱᱟᱹ ᱫᱚ ᱫᱤᱥᱟᱹ ᱫᱚᱦᱚ ᱞᱟᱹᱠ ᱠᱟᱱᱟ, ᱫᱤᱥᱟᱹ ᱫᱚᱦᱚ ᱨᱮᱱᱟᱜ ᱪᱮᱥᱴᱟᱭ ᱦᱩᱭᱩᱜᱼᱟ᱾ ᱥᱟᱱᱟᱢ ᱜᱷᱟᱹᱲᱤ ᱜᱮ ᱡᱮ ᱜᱟᱱᱚᱜ ᱠᱟᱱᱟ, ᱚᱱᱠᱟ ᱫᱚ ᱵᱟᱝᱟ᱾ ᱚᱞ ᱵᱮᱞ ᱠᱟᱛᱮ ᱪᱮᱢᱮᱫ ᱟᱠᱟᱱᱟ, ᱩᱱᱤ ᱫᱚ ᱟᱹᱰᱤ ᱵᱟᱹᱲᱛᱤ ᱫᱚ ᱵᱟᱭ ᱥᱮᱴᱮᱨ ᱫᱟᱲᱮᱭᱟᱜᱼᱟ ᱵᱟᱭ ᱛᱮᱵᱟᱜ ᱫᱟᱲᱮᱭᱟᱜᱼᱟ, ᱚᱱᱠᱟᱱ ᱠᱟᱛᱷᱟ ᱫᱚ ᱡᱟᱹᱱᱤᱡ ᱱᱤᱛᱚᱜᱟᱜ ᱚᱠᱛᱚ ᱨᱮ ᱯᱩᱨᱟᱹᱯᱩᱨᱤ ᱫᱚ ᱞᱟᱹᱭ ᱫᱚ ᱵᱟᱝ ᱜᱟᱱᱚᱜ ᱠᱟᱱᱟ᱾ ᱡᱟᱭᱦᱳᱠ, ᱱᱤᱭᱟᱹ ᱪᱤᱴᱷᱤ ᱨᱮ ᱡᱟᱦᱟᱸ ᱦᱩᱱᱩᱫᱤᱥ ᱠᱟᱛᱷᱟ ᱩᱠᱩ ᱢᱮᱱᱟᱜ, ᱤᱱᱟᱹ ᱫᱚ ᱥᱟᱱᱛᱟᱲᱤ ᱟᱠᱷᱲᱟ ᱨᱮᱱᱟᱜ ᱡᱟᱦᱟᱸ ᱠᱳᱣᱟᱞᱤᱴᱤ, ᱤᱱᱟᱹ ᱵᱟᱹᱡᱟᱹᱭ ᱵᱟᱵᱚᱫ ᱛᱮᱜᱮᱢ ᱨᱚᱲ ᱟᱠᱟᱫᱼᱟ᱾ ᱥᱚᱨᱠᱟᱨᱤ ᱟᱹᱨᱤ ᱞᱮᱠᱟᱛᱮ ᱡᱚᱛᱚ ᱡᱟᱭᱜᱟ ᱨᱮᱜᱮ ᱠᱤᱪᱷᱩ ᱠᱳᱣᱟᱞᱤᱯᱷᱤᱠᱮᱥᱚᱱ, ᱠᱤᱪᱷᱩ ᱡᱳᱜᱽᱜᱚᱛᱟ, ᱤᱱᱟᱹ ᱠᱚᱢᱟ ᱞᱟᱹᱠᱛᱤ ᱜᱮ᱾ ᱟᱫᱚ ᱠᱟᱡᱮ ᱤᱱᱟᱹ ᱥᱮᱫ ᱦᱚᱸ ᱢᱮᱫ ᱞᱩᱛᱩᱨ ᱫᱚ ᱫᱚᱦᱚᱭ ᱜᱮ ᱦᱩᱭᱩᱜᱼᱟ᱾ ᱤᱱᱟᱹ ᱠᱚᱦᱚᱸ ᱮᱠᱟᱞ ᱵᱟᱫ ᱜᱤᱰᱤ ᱠᱟᱜ ᱠᱷᱟᱱ ᱫᱚ ᱡᱟᱹᱱᱤᱡ ᱚᱠᱟ ᱛᱟᱞᱢᱟ ᱨᱮᱜᱮ, ᱚᱠᱟ ᱤᱱᱥᱴᱤᱴᱤᱭᱩᱥᱚᱱ ᱨᱮᱜᱮ ᱱᱮᱵᱮᱛᱟᱨ ᱫᱚ ᱡᱟᱹᱱᱤᱡ ᱵᱟᱝ ᱜᱟᱱᱚᱜᱼᱟ᱾ ᱛᱚᱵᱮ ᱮᱱᱨᱮᱦᱚᱸ ᱱᱤᱭᱟᱹ ᱫᱚ ᱟᱢᱟᱜ ᱥᱟᱞᱦᱟ ᱠᱟᱱᱟ᱾ ᱱᱤᱭᱟᱹ ᱵᱟᱱᱟᱨ ᱠᱳᱣᱟᱞᱤᱯᱷᱤᱠᱮᱥᱚᱱ, ᱥᱮᱪᱮᱫ ᱥᱮᱫ ᱛᱮ ᱡᱳᱜᱽᱜᱚᱛᱟ ᱟᱨ ᱥᱟᱱᱛᱟᱲᱤ ᱟᱠᱷᱲᱟ ᱨᱮ ᱡᱟᱦᱟᱸ ᱯᱟᱨᱯᱷᱚᱨᱢᱮᱱᱥ, ᱤᱱᱟᱹ ᱥᱮᱫ ᱛᱮ ᱡᱳᱜᱽᱜᱚᱛᱟ, ᱱᱤᱭᱟᱹ ᱠᱤᱱ ᱢᱤᱫ ᱥᱟᱶᱛᱮ ᱛᱟᱞᱢᱤᱞ ᱠᱟᱛᱮ ᱛᱟᱲᱟᱢ ᱫᱟᱲᱮᱭᱟᱜ ᱠᱷᱟᱡ ᱢᱟ ᱥᱟᱹᱨᱤ ᱥᱟᱹᱨᱤ ᱜᱮ ᱯᱨᱳᱜᱨᱟᱢ ᱨᱮᱱᱟᱜ, ᱛᱷᱩᱛᱤ ᱨᱮᱱᱟᱜ, ᱨᱚᱲ ᱨᱮᱱᱟᱜ, ᱜᱟᱞᱢᱟᱨᱟᱣ ᱨᱮᱱᱟᱜ ᱥᱴᱮᱱᱰᱟᱨᱰ ᱟᱨᱦᱚᱸ ᱵᱟᱹᱲᱛᱤᱜᱼᱟ᱾ ᱱᱤᱭᱟᱹ ᱢᱟ ᱥᱟᱹᱨᱤ ᱠᱟᱛᱷᱟ ᱠᱟᱱ ᱜᱮ᱾ ᱥᱟᱨᱦᱟᱣ ᱜᱮ ᱵᱳᱭᱫᱚᱱᱟᱛᱷ ᱦᱟᱸᱥᱫᱟ ᱜᱚᱢᱠᱮ᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱥᱮᱴᱮᱨ ᱟᱠᱟᱱᱟ ᱢᱮᱞ ᱛᱟᱞᱟᱛᱮ᱾ ᱱᱚᱣᱟ ᱫᱚᱭ ᱵᱷᱮᱡᱟᱭᱮᱫᱟᱭ ᱟᱨᱚᱛᱤ ᱠᱤᱥᱠᱩ ᱥᱟᱶᱛᱮ ᱚᱲᱟᱜ ᱦᱚᱲ, ᱨᱟᱡᱽᱵᱟᱲᱤ, ᱡᱚᱞᱯᱟᱭᱜᱩᱲᱤ ᱠᱷᱚᱱᱟᱜ᱾ ᱦᱮᱸ, ᱪᱮᱫ ᱮ ᱚᱞᱮᱫ ᱠᱟᱱᱟ? ᱚᱞ ᱮᱫᱟᱭ ᱱᱚᱝᱠᱟ, ᱥᱟᱱᱛᱟᱲᱤ ᱟᱠᱷᱲᱟ ᱟᱸᱡᱚᱢ ᱠᱟᱛᱮ ᱟᱹᱰᱤ ᱨᱟᱹᱥᱠᱟᱹ ᱜᱮᱞᱮ ᱵᱩᱡᱽ ᱮᱫᱟ᱾ ᱨᱟᱹᱥᱠᱟᱹ ᱥᱟᱞᱟᱜ ᱢᱤᱫ ᱰᱟᱹᱞᱤ ᱢᱟᱹᱞᱤ ᱵᱟᱦᱟ ᱞᱮ ᱪᱟᱞ ᱟᱹᱵᱤᱱ ᱠᱟᱱᱟ᱾ 13 ᱢᱤᱱᱤᱴ ᱥᱟᱱᱛᱟᱲᱤ ᱟᱠᱷᱲᱟ ᱨᱮ ᱟᱸᱥ ᱵᱟᱝᱜᱮ ᱢᱤᱴᱟᱹᱜ ᱠᱟᱱ ᱛᱟᱞᱮᱭᱟ᱾ ᱥᱟᱱᱟᱢ ᱨᱩᱥᱤᱠᱟ ᱢᱟᱹᱫᱟᱹᱲᱤᱭᱟᱹ ᱟᱸᱡᱚᱢᱤᱭᱟᱹ ᱠᱚ ᱟᱞᱮᱭᱟᱜ ᱛᱚᱨᱚᱯ ᱠᱷᱚᱱ ᱜᱚᱰ ᱡᱚᱦᱟᱨ᱾ ᱟᱪᱪᱷᱟ᱾ ᱟᱹᱰᱤ ᱱᱟᱯᱟᱭ ᱥᱮᱨᱮᱧ ᱠᱚ, ᱜᱟᱭᱟᱱ ᱠᱚ, ᱥᱚᱢᱟᱡᱽ ᱛᱟᱞᱟ ᱫᱤᱥ ᱦᱩᱫᱤᱥ ᱠᱚ ᱩᱪᱷᱟᱹᱱᱚᱜ ᱠᱟᱱᱟ᱾ ᱚᱱᱟᱛᱮ ᱪᱤᱴᱷᱤ ᱥᱟᱠᱟᱢ ᱦᱚᱸᱞᱮ ᱢᱟᱨᱟᱝ ᱤᱫᱤᱭᱮᱫᱟ᱾ ᱚᱞᱯᱚ ᱠᱟᱛᱷᱟ ᱛᱮ ᱵᱟᱝ ᱜᱮᱞᱮ ᱪᱟᱵᱟ ᱫᱟᱲᱮᱭᱟᱜ ᱠᱟᱱᱟ᱾ ᱜᱟᱭᱟᱱ ᱟᱸᱡᱚᱢ ᱠᱟᱛᱮ ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱫᱟ᱾ ᱚᱱᱟᱛᱮ ᱢᱤᱫᱴᱟᱝ ᱚᱱᱚᱬᱦᱮ ᱞᱮ ᱠᱳᱞ ᱠᱮᱫᱟ᱾ ᱟᱨ ᱢᱤᱫᱴᱟᱝ ᱚᱱᱚᱬᱦᱮ ᱚᱞ ᱟᱠᱟᱫᱟᱭ᱾ ᱦᱳᱭ, ᱦᱳᱭ, ᱢᱟᱥᱮ ᱯᱟᱲᱦᱟᱣ ᱢᱮ᱾ ᱱᱚᱝᱠᱟᱭ ᱚᱞ ᱮᱫᱟᱭ ᱚᱱᱚᱬᱦᱮ ᱫᱚ᱾ ᱨᱮᱰᱤᱭᱳ ᱴᱟᱲᱟᱝ ᱫᱩᱧ ᱟᱸᱡᱚᱢ ᱞᱮᱫᱟ ᱯᱳᱭᱞᱳ ᱢᱟᱹᱡᱷᱤ ᱵᱟᱠᱷᱳᱞ ᱨᱮ᱾ ᱩᱱ ᱫᱚ ᱛᱟᱦᱮᱸ ᱠᱟᱹᱱᱟᱹᱧ ᱟᱹᱰᱤ ᱦᱩᱰᱤᱧ, ᱪᱟᱪᱳ ᱠᱷᱚᱱ ᱢᱟᱨᱟᱝᱚᱜ ᱫᱟᱹᱲ ᱵᱟᱲᱟᱭ ᱨᱮ᱾ ᱥᱚᱱᱤᱵᱟᱨ ᱛᱟᱨᱟᱥᱤᱧ ᱨᱮᱱᱟᱜ ᱜᱟᱭᱟᱱ ᱟᱠᱷᱲᱟ ᱟᱸᱡᱚᱢ ᱛᱤᱭᱟᱹᱜ ᱠᱟᱛᱮ ᱟᱹᱰᱤ ᱢᱚᱡᱽ ᱨᱟᱦᱟ ᱟᱲᱟᱝ ᱟᱛᱮᱱ ᱠᱟᱛᱮ ᱢᱤᱫ ᱫᱟᱹᱲ ᱛᱮ ᱥᱮᱴᱮᱨ ᱮᱱᱟᱹᱧ ᱢᱟᱹᱡᱷᱤ ᱵᱟᱠᱷᱳᱞ ᱨᱮ᱾ ᱜᱚᱲᱚᱢ ᱵᱟ, ᱜᱚᱲᱚᱢ ᱟᱭᱳ, ᱜᱤᱫᱟᱹᱨ ᱯᱤᱫᱟᱹᱨ ᱛᱷᱩᱨᱩ ᱛᱷᱩᱯᱩ, ᱨᱮᱰᱤᱭᱳ ᱫᱚ ᱛᱟᱞᱟᱨᱮ᱾ ᱫᱩᱠ ᱥᱩᱠ ᱠᱟᱹᱦᱱᱤ ᱜᱟᱭᱟᱱ ᱜᱟᱞᱟᱝ ᱟᱠᱟᱱ ᱱᱟᱱᱟ ᱦᱩᱱᱟᱹᱨ ᱨᱟᱦᱟ ᱨᱮ᱾ ᱞᱩᱛᱩᱨ ᱵᱤᱫ ᱠᱟᱛᱮᱫ ᱟᱛᱮᱱᱟᱞᱮ ᱜᱟᱭᱟᱱ ᱯᱩᱛᱷᱤ᱾ ᱟᱹᱰᱤ ᱜᱮ ᱨᱚᱢᱚᱡᱽ᱾ ᱜᱚᱴᱟ ᱟᱛᱳ ᱱᱤᱥᱩᱱ, ᱢᱟᱹᱡᱷᱤ ᱵᱟᱠᱷᱳᱞ ᱥᱟᱱᱟᱢ ᱠᱚᱛᱮ ᱯᱮᱨᱮᱡ᱾ ᱥᱟᱶᱛᱮ ᱴᱟᱢᱟᱠ ᱛᱩᱢᱫᱟᱜ ᱛᱤᱨᱭᱳ ᱵᱟᱱᱟᱢ ᱡᱷᱚᱢᱚᱨ ᱡᱷᱚᱢᱚᱨ ᱥᱟᱰᱮ᱾ ᱥᱟᱶᱛᱟ ᱥᱚᱢᱟᱡᱽ ᱟᱹᱰᱤ ᱱᱟᱯᱟᱭ, ᱫᱩᱠ ᱛᱟᱭᱚᱢ ᱠᱟᱛᱮ ᱨᱟᱹᱥᱠᱟᱹ ᱫᱚ ᱱᱚᱰᱮ᱾ ᱦᱳᱭ, ᱦᱚᱸᱜᱼᱚ ᱱᱚᱝᱠᱟ ᱨᱟᱹᱥᱠᱟᱹ ᱥᱚᱫᱚᱨ ᱠᱟᱛᱮ ᱢᱤᱫᱴᱟᱝ ᱚᱱᱚᱬᱦᱮ ᱚᱞ ᱟᱠᱟᱫᱟᱭ ᱟᱨᱚᱛᱤ ᱠᱤᱥᱠᱩ᱾ ᱦᱳᱭ, ᱱᱤᱭᱟᱹ ᱪᱤᱴᱷᱤ ᱫᱚ ᱢᱟᱱᱚᱛᱤᱭᱟᱹ ᱠᱤᱥᱠᱩᱢ ᱚᱞ ᱟᱠᱟᱫᱼᱟ ᱨᱟᱡᱽᱵᱟᱲᱤ ᱡᱚᱞᱯᱟᱭᱜᱩᱲᱤ ᱠᱷᱚᱱ᱾ ᱚᱱᱚᱬᱦᱮ ᱟᱠᱟᱨ ᱛᱮ ᱟᱢᱟᱜ ᱠᱟᱛᱷᱟ ᱠᱚᱢ ᱥᱚᱫᱚᱨ ᱟᱠᱟᱫᱼᱟ ᱢᱩᱪᱟᱹᱫ ᱥᱮᱫ ᱨᱮ᱾ ᱟᱢᱮᱢ ᱚᱞ ᱟᱠᱟᱫᱼᱟ, ᱡᱟᱹᱱᱤᱡ ᱠᱷᱟᱱ ᱱᱤᱭᱟᱹ ᱦᱤᱲᱤᱡ ᱠᱟᱛᱮ ᱜᱮᱢ ᱚᱞ ᱟᱠᱟᱫᱼᱟ, 13 ᱢᱤᱱᱤᱴ ᱨᱮᱱᱟᱜ ᱥᱟᱱᱛᱟᱲᱤ ᱟᱠᱷᱲᱟ ᱨᱮ ᱟᱸᱥ ᱵᱟᱝᱜᱮ ᱢᱤᱴᱟᱹᱜ ᱠᱟᱱ ᱛᱟᱞᱮᱭᱟ᱾ ᱢᱟᱱᱚᱛᱤᱭᱟᱹ ᱠᱤᱥᱠᱩ, ᱡᱟᱹᱱᱤᱡ ᱠᱷᱟᱱ ᱱᱤᱭᱟᱹ ᱫᱚ 30 ᱢᱤᱱᱤᱴ ᱜᱮᱢ ᱚᱞ ᱞᱟᱹᱜᱤᱫᱚᱜ ᱠᱟᱱ ᱛᱟᱦᱮᱸᱫ᱾ ᱟᱢ ᱱᱚᱰᱮ ᱨᱮᱱ ᱨᱩᱥᱤᱠᱟ, ᱢᱟᱹᱫᱟᱹᱲᱤᱭᱟᱹ ᱠᱚ, ᱟᱸᱡᱚᱢᱤᱭᱟᱹ ᱠᱚ, ᱥᱟᱱᱟᱢ ᱠᱚ ᱞᱟᱹᱜᱤᱫ ᱜᱚᱰ ᱡᱚᱦᱟᱨᱮᱢ ᱪᱟᱞ ᱟᱠᱟᱫᱼᱟ᱾ ᱱᱚᱣᱟᱛᱮ ᱟᱞᱮ ᱦᱚᱸ ᱟᱹᱰᱤ ᱨᱟᱹᱥᱠᱟᱹ ᱞᱮ ᱵᱩᱡ ᱮᱫᱟ᱾ ᱱᱚᱝᱠᱟ ᱜᱮ ᱪᱤᱴᱷᱤ ᱥᱟᱠᱟᱢ ᱠᱚ ᱚᱞ ᱢᱮ, ᱢᱮᱞ ᱠᱚ ᱵᱷᱮᱡᱟᱭ ᱢᱮ᱾ ᱦᱳᱭ, ᱟᱸᱡᱚᱢᱤᱭᱟᱹ ᱟᱠᱷᱲᱟ ᱨᱮᱱᱟᱜ ᱚᱠᱛᱚ ᱢᱩᱪᱟᱹᱫ ᱦᱤᱡᱩᱜ ᱠᱟᱱᱟ᱾ ᱛᱚᱵᱮ ᱦᱮᱸ, ᱟᱯᱮ ᱠᱚᱣᱟᱜ ᱪᱤᱴᱷᱤ ᱥᱟᱠᱟᱢ, ᱟᱯᱮ ᱠᱚᱣᱟᱜ ᱥᱟᱞᱦᱟ, ᱟᱯᱮ ᱠᱚᱣᱟᱜ ᱯᱚᱨᱟᱢᱮᱥ ᱟᱨ ᱟᱯᱮ ᱠᱚᱣᱟᱜ ᱱᱮᱦᱚᱨ ᱪᱤᱴᱷᱤ ᱨᱮᱱᱟᱜ ᱟᱸᱥ ᱨᱮᱞᱮ ᱛᱟᱦᱮᱸᱭᱮᱱᱟ᱾ ᱱᱤᱝᱠᱟᱹ ᱜᱮ ᱪᱤᱴᱷᱤ ᱠᱚᱫᱚ ᱚᱞ ᱠᱩᱞ ᱛᱟᱵᱚᱱ ᱯᱮ, ᱢᱮᱞ ᱛᱟᱞᱟᱛᱮ ᱦᱚᱸ ᱠᱩᱞ ᱯᱮ ᱟᱨ ᱰᱟᱠ ᱛᱟᱞᱟᱛᱮ ᱦᱚᱸ᱾ ᱢᱮᱞ ᱨᱮᱱᱟᱜ ᱮᱰᱨᱮᱥ ᱫᱚᱯᱮ ᱵᱟᱲᱟᱭ ᱜᱮᱭᱟ, AIR santhaliprogramme@gmail.com᱾ ᱟᱨ ᱰᱟᱠ ᱛᱟᱞᱟᱛᱮ ᱪᱤᱴᱷᱤ ᱵᱷᱮᱡᱟ ᱨᱮᱱᱟᱜ ᱫᱟᱣ ᱦᱚᱸ ᱢᱮᱱᱟᱜ ᱟᱠᱟᱫ ᱜᱮᱭᱟ᱾ ᱰᱟᱠ ᱛᱟᱞᱟᱛᱮ ᱪᱤᱴᱷᱤ ᱥᱟᱠᱟᱢ ᱠᱚ ᱵᱷᱮᱡᱟᱭ ᱛᱟᱵᱚᱱ ᱯᱮ ᱱᱚᱣᱟ ᱴᱷᱤᱠᱟᱹᱱᱟ ᱛᱮ, ᱥᱟᱱᱛᱟᱞᱤ ᱟᱠᱷᱲᱟ, care of Station Director, Akashvani Bhavan, Eden Gardens, Kolkata 700001᱾ ᱟᱯᱮ ᱠᱚᱣᱟᱜ ᱪᱤᱴᱷᱤ ᱥᱟᱠᱟᱢ ᱠᱚ ᱟᱛᱮ ᱟᱨᱦᱚᱸ ᱧᱟᱯᱟᱢ ᱦᱩᱭᱩᱜᱼᱟ ᱱᱤᱭᱟᱹ ᱪᱟᱸᱫᱚ ᱨᱮᱱᱟᱜ 4 ᱟᱱᱟᱜ ᱥᱤᱸᱜᱮ ᱢᱟᱦᱟ ᱦᱤᱞᱳᱜ, ᱱᱚᱝᱠᱟ ᱜᱮ ᱟᱸᱡᱚᱢᱤᱭᱟᱹ ᱟᱠᱷᱲᱟ ᱨᱮ᱾ ᱱᱟᱯᱟᱭ ᱛᱟᱦᱮᱱ ᱛᱟᱵᱚᱱ ᱯᱮ᱾ ᱢᱟ ᱟᱹᱞᱤᱧ ᱵᱟᱱᱟ ᱦᱚᱲ ᱯᱟᱦᱴᱟ ᱥᱮᱫ ᱠᱷᱚᱱ ᱫᱩᱞᱟᱹᱲ ᱥᱟᱶᱛᱮ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱞᱤᱧ ᱛᱟᱦᱮᱸ ᱠᱟᱱᱟ ᱥᱩᱛᱞᱟᱞ ᱥᱚᱨᱮᱱ ᱟᱨ ᱟᱞᱞᱟᱫᱤ ᱢᱩᱨᱢᱩ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱤᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱠᱟᱹᱱᱩᱨᱟᱢ ᱥᱚᱨᱮᱱᱟᱜ ᱥᱮᱨᱮᱧ, ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱯᱩᱨᱠᱤᱛ ᱨᱮᱭᱟᱜ ᱫᱷᱟᱱ ᱫᱷᱟᱥᱮᱨ, ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱟᱭ ᱮᱥᱤᱥᱴᱮᱱᱴ ᱯᱨᱚᱯᱷᱮᱥᱚᱨ ᱥᱤᱵ ᱴᱷᱟᱠᱩᱨ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾